ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱝᱠᱟᱱ ᱢᱤᱫᱴᱟᱝ ᱥᱮᱨᱮᱧ ᱨᱩᱥᱤᱠᱤᱭᱟᱹ ᱟᱵᱚ ᱛᱟᱞᱟᱨᱮᱧ ᱟᱹᱜᱩᱭ ᱠᱟᱱᱟ᱾ ᱟᱨ ᱱᱩᱭ ᱫᱚ ᱦᱚᱭᱛᱳ ᱯᱮ ᱩᱨᱩᱢ ᱠᱟᱫᱮ ᱜᱮᱭᱟ, ᱟᱹᱰᱤ ᱢᱟᱨᱮ ᱟᱨᱴᱤᱥᱴ ᱠᱟᱱᱟᱭ᱾ ᱟᱨ ᱩᱱᱤᱭᱟᱜ ᱥᱮᱨᱮᱧ ᱛᱮ ᱢᱤᱫ ᱥᱚᱢᱚᱭ ᱱᱚᱝᱠᱟ ᱫᱤᱥᱚᱢ ᱫᱟᱞᱠᱟᱞᱟᱣ ᱨᱮᱱᱟᱜ ᱟᱸᱫᱳᱲ ᱞᱮᱱᱟ᱾ ᱛᱚ ᱛᱟᱞᱟᱨᱮ ᱜᱷᱟᱱᱮᱠ ᱞᱟᱹᱜᱤᱫ ᱦᱚᱭᱛᱳ ᱫᱟᱱᱟᱝ ᱧᱚᱜ ᱨᱮ ᱛᱟᱦᱮᱸ ᱠᱟᱱᱟᱭ᱾ ᱟᱨᱚ ᱵᱚᱱ ᱚᱱᱠᱟᱱᱤᱡ ᱥᱤᱝᱜᱟᱨ ᱜᱮ ᱛᱮᱦᱮᱧ ᱟᱵᱚ ᱛᱟᱞᱟᱨᱮ ᱥᱮᱴᱮᱨ ᱟᱠᱟᱱᱟᱭ ᱥᱮ ᱟᱹᱜᱩᱭ ᱠᱟᱱᱟᱭ᱾ ᱟᱨ ᱪᱚᱞᱚ ᱩᱱᱤ ᱥᱟᱞᱟᱜ ᱜᱮᱵᱚᱱ ᱩᱯᱨᱩᱢ ᱠᱟᱱᱟ, ᱚᱠᱚᱭ ᱠᱟᱱᱟ, ᱟᱨ ᱩᱱᱤᱭᱟᱜ ᱢᱚᱪᱟ ᱠᱷᱚᱱ ᱜᱮᱵᱚᱱ ᱟᱸᱡᱚᱢᱟ ᱟᱨᱠᱤ᱾ ᱡᱚᱦᱟᱨ ᱜᱮ᱾ ᱡᱚᱦᱟᱨ᱾ ᱟᱨ ᱠᱟᱹᱴᱤᱡ ᱧᱩᱛᱩᱢ ᱠᱟᱹᱴᱤᱡ, ᱢᱟᱱᱮ ᱱᱩᱠᱩ ᱫᱤᱥᱚᱢ ᱦᱚᱲ ᱴᱷᱮᱱ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ ᱵᱟᱹᱵᱩ᱾ ᱴᱷᱤᱠ ᱜᱮᱭᱟ᱾ ᱡᱚᱦᱟᱨ ᱡᱚᱦᱟᱨ ᱫᱚᱨᱥᱚᱠᱤᱭᱟᱹ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱤᱧᱟᱹᱜ ᱩᱯᱨᱩᱢ ᱫᱚ ᱯᱷᱟᱹᱜᱩᱱ ᱠᱚᱭᱮᱞᱢᱟᱱ ᱥᱤᱢᱟᱹᱞ ᱴᱩᱰᱩ, ᱟᱹᱛᱩ ᱵᱟᱱᱟᱨᱟᱯᱟ, ᱯᱳᱥᱴ ᱢᱩᱥᱟᱵᱚᱱᱤ, ᱯᱚᱧᱪᱟᱭᱮᱛ ᱢᱩᱥᱟᱵᱚᱱᱤ, ᱯᱳᱥᱴ ᱚᱯᱷᱤᱥ ᱢᱩᱥᱟᱵᱚᱱᱤ, ᱛᱷᱟᱱᱟ ᱢᱩᱥᱟᱵᱚᱱᱤ, ᱡᱤᱞᱟ ᱯᱩᱨᱵᱤ ᱥᱤᱝᱵᱷᱩᱢ, ᱡᱷᱟᱲᱠᱷᱚᱸᱰ᱾ ᱟᱪᱪᱷᱟ, ᱟᱹᱰᱤ ᱱᱟᱯᱟᱭ᱾ ᱛᱚ ᱱᱚᱜᱼᱚᱭ ᱢᱟᱱᱮ ᱥᱮᱨᱮᱧ, ᱟᱢᱟᱜ ᱥᱮᱨᱮᱧ ᱟᱸᱡᱚᱢ ᱦᱩᱭ ᱠᱟᱱᱟ ᱟᱹᱰᱤ ᱯᱟᱹᱦᱤᱞ ᱠᱷᱚᱱ, ᱡᱮ ᱢᱟᱱᱮ ᱠᱩᱲᱤ ᱜᱤᱫᱽᱨᱟᱹ, ᱢᱟᱱᱮ ᱠᱩᱲᱤ, ᱢᱟᱱᱮ ᱛᱤᱨᱞᱟᱹ ᱠᱚ ᱟᱲᱟᱝ ᱛᱮ ᱥᱮ ᱢᱟᱱᱮ ᱠᱚᱲᱟ ᱦᱚᱯᱚᱱᱟᱜ ᱦᱚᱸ ᱟᱲᱟᱝ ᱛᱮ, ᱵᱟᱨᱭᱟ ᱟᱲᱟᱝ ᱛᱮ ᱟᱢᱟᱜ ᱢᱚᱪᱟ ᱠᱷᱚᱱᱟᱜ ᱟᱸᱡᱚᱢ ᱟᱠᱟᱱᱟ ᱥᱮᱨᱮᱧ᱾ ᱦᱮᱸ᱾ ᱛᱚ ᱱᱚᱜᱼᱚᱭ ᱡᱮᱢ ᱥᱮᱨᱮᱧ ᱛᱟᱦᱮᱸᱫ, ᱚᱱᱟ ᱫᱚ ᱟᱢ ᱛᱤᱱᱟᱹᱜ ᱩᱢᱮᱨ ᱠᱷᱚᱱᱟᱜ ᱮᱢ ᱥᱮᱨᱮᱧᱟ? ᱤᱧ ᱫᱚ ᱥᱠᱩᱞ ᱞᱟᱭᱤᱯᱷ ᱠᱷᱚᱱ, ᱯᱨᱟᱭᱢᱟᱨᱤ ᱥᱠᱩᱞ ᱞᱟᱭᱤᱯᱷ ᱠᱷᱚᱱ ᱜᱮ ᱤᱧᱟᱹᱜ ᱫᱚ ᱥᱮᱨᱮᱧ ᱫᱚ ᱡᱟᱹᱨᱤ ᱛᱟᱦᱮᱸ ᱠᱟᱱᱟ᱾ ᱢᱟᱱᱮ ᱟᱹᱰᱤ ᱦᱩᱰᱤᱧ ᱠᱷᱚᱱ ᱜᱮ ᱥᱮ ᱦᱩᱰᱤᱧ ᱠᱷᱚᱱ ᱜᱮ, ᱯᱨᱟᱭᱢᱟᱨᱤ ᱥᱠᱩᱞ ᱠᱷᱚᱱᱟᱜ, ᱢᱟᱱᱮ ᱫᱚ ᱜᱤᱫᱟᱹᱨ ᱠᱷᱚᱱ ᱜᱮ᱾ ᱟᱪᱪᱷᱟ, ᱟᱪᱪᱷᱟ᱾ ᱥᱮᱨᱮᱧ ᱨᱮᱱᱟᱜ ᱫᱚᱢᱮ ᱨᱟᱹᱥᱠᱟᱹ ᱛᱤᱧ ᱟᱨ ᱫᱚᱢᱮ ᱪᱚᱨᱚᱠᱤᱧ ᱵᱩᱡᱷᱟᱹᱣ ᱛᱮ, ᱟᱫᱚ ᱦᱚᱲᱟᱜ ᱠᱚ ᱟᱸᱡᱚᱢ ᱠᱟᱛᱮ ᱤᱧ ᱦᱚᱸ ᱦᱚᱲᱟᱜ ᱥᱮᱨᱮᱧ ᱠᱚᱧ ᱱᱚᱠᱚᱞ ᱵᱟᱲᱟᱭ ᱛᱟᱦᱮᱸᱫ ᱟᱨᱤᱧ ᱥᱮᱨᱮᱧ ᱛᱟᱦᱮᱸᱫ᱾ ᱟᱪᱪᱷᱟ, ᱟᱪᱪᱷᱟ᱾ ᱟᱨ ᱟᱢ ᱪᱤᱠᱟᱹᱛᱮᱢ ᱢᱚᱱᱮ ᱠᱮᱫᱟ ᱡᱮ ᱤᱧ ᱦᱚᱸ ᱛᱤᱨᱞᱟᱹ ᱟᱲᱟᱝ ᱛᱮᱧ ᱥᱮᱨᱮᱧᱟ ᱟᱨᱠᱤ? ᱟᱫᱚ ᱩᱱ ᱥᱚᱢᱚᱭ ᱫᱚ ᱜᱤᱫᱟᱹᱨ ᱥᱚᱢᱚᱭ ᱫᱚ ᱟᱲᱟᱝ ᱦᱚᱸ ᱛᱤᱨᱞᱟᱹ ᱟᱲᱟᱝ ᱞᱮᱠᱟ ᱜᱮᱠᱚ ᱨᱚᱲᱟ ᱛᱚ, ᱮᱱᱠᱷᱟᱱ ᱦᱳᱭ, ᱦᱳᱭ, ᱩᱱ ᱥᱚᱢᱚᱭ ᱠᱷᱚᱱᱟᱜ ᱜᱮ ᱯᱨᱮᱠᱴᱤᱥ ᱤᱧ ᱡᱟᱹᱨᱤ ᱠᱮᱜᱼᱟ, ᱮᱠᱫᱚᱢ ᱯᱩᱨᱟᱹ ᱨᱤᱦᱟᱨᱥᱮᱞ ᱮᱠᱫᱚᱢ ᱯᱩᱨᱟᱹ᱾ ᱟᱪᱪᱷᱟ᱾ ᱮᱠᱫᱚᱢ ᱚᱱᱟ ᱜᱮ ᱛᱟᱹᱯᱩᱜ ᱮᱱᱟ᱾ ᱮᱱᱠᱷᱟᱱ ᱚᱱᱟ ᱟᱲᱟᱝ ᱡᱟᱦᱟᱸ ᱛᱟᱦᱮᱸ ᱠᱟᱱᱟ ᱡᱮ ᱟᱭᱳ ᱚᱱᱠᱟᱭ ᱥᱮᱨᱮᱧ ᱛᱟᱦᱮᱸᱫ, ᱩᱱᱤᱭᱟᱜ ᱜᱮ ᱥᱮ ᱪᱮᱫ, ᱩᱱᱤᱭᱟᱜ ᱜᱮ ᱥᱮᱨᱮᱧ ᱤᱧ ᱪᱮᱫ ᱛᱟᱦᱮᱸᱫ, ᱟᱨ ᱩᱱᱤᱭᱟᱜ ᱟᱲᱟᱝ ᱛᱮᱜᱮ ᱪᱮᱫ ᱞᱮᱠᱟ ᱦᱚᱸ ᱱᱟᱱᱦᱟ ᱟᱲᱟᱝ ᱛᱮᱧ ᱥᱮᱨᱮᱧᱟ, ᱱᱟᱱᱦᱟ ᱟᱲᱟᱝ ᱛᱮᱜᱮ᱾ ᱩᱱ ᱠᱷᱚᱱᱟᱜ ᱜᱮ ᱥᱮᱨᱮᱧ ᱥᱮᱨᱮᱧ ᱛᱮ, ᱥᱮᱨᱮᱧ ᱥᱮᱨᱮᱧ ᱛᱮ ᱚᱱᱟ ᱫᱚ ᱚᱱᱟ ᱱᱟᱹᱨᱤ ᱨᱮ ᱛᱟᱹᱯᱩᱜ ᱫᱚᱦᱚᱭᱮᱱᱟ ᱛᱤᱨᱞᱟᱹ ᱠᱚᱣᱟᱜ ᱟᱲᱟᱝ ᱫᱚ᱾ ᱟᱪᱪᱷᱟ᱾ ᱟᱭᱳ ᱟᱲᱟᱝ ᱫᱚ᱾ ᱛᱚ ᱥᱟᱨᱦᱟᱣ᱾ ᱟᱨ ᱱᱚᱜᱼᱚᱭ ᱡᱮ, ᱢᱟᱱᱮ, ᱚᱲᱟᱜ ᱨᱮᱦᱚᱸ ᱚᱱᱠᱟ, ᱢᱟᱱᱮ, ᱟᱭᱳ ᱵᱟᱵᱟ, ᱢᱟᱱᱮ, ᱵᱟᱱᱟᱨ ᱠᱤᱱ ᱥᱮᱨᱮᱧ ᱜᱮᱭᱟ? ᱦᱮᱸ, ᱵᱟᱱᱟᱨ ᱠᱤᱱ ᱥᱮᱨᱮᱧ ᱜᱮᱭᱟ, ᱟᱭᱳ ᱦᱚᱸᱭ ᱥᱮᱨᱮᱧᱟ, ᱵᱟᱵᱟ ᱦᱚᱸᱭ ᱥᱮᱨᱮᱧ ᱛᱟᱦᱮᱸᱫ ᱫᱚ᱾ ᱵᱚᱨᱛᱚᱢᱟᱱ ᱱᱤᱛᱚᱝ 15 ᱥᱟᱞ ᱜᱟᱱ ᱥᱮ 18 ᱥᱟᱞ ᱜᱟᱱ ᱦᱩᱭᱱᱟ, ᱵᱟᱵᱟ ᱫᱚᱭ ᱜᱚᱛᱚ ᱟᱠᱟᱱᱟ, ᱟᱭᱳ ᱫᱚ ᱢᱮᱱᱟᱭᱟ᱾ ᱚ, ᱢᱟᱱᱮ ᱟᱭᱳ ᱫᱚ ᱢᱮᱱᱟᱭ ᱜᱮᱭᱟ᱾ ᱟᱪᱪᱷᱟ, ᱛᱚ ᱱᱚᱜᱼᱚᱭ ᱡᱮ, ᱢᱟᱱᱮ, ᱥᱮᱨᱮᱧ, ᱱᱚᱜᱼᱚᱭ ᱠᱮᱥᱮᱴ ᱠᱚ, ᱟᱢ ᱚᱱᱟ ᱠᱮᱥᱮᱴ ᱫᱚ, ᱢᱟᱱᱮ, ᱛᱤᱱᱟᱹᱜ ᱥᱟᱞ ᱠᱷᱚᱱᱟᱜ, ᱢᱟᱱᱮ, ᱠᱮᱥᱮᱴ ᱠᱚ ᱩᱰᱩᱠ ᱠᱟᱜᱼᱟ? ᱠᱮᱥᱮᱴ ᱤᱧ ᱫᱚ ᱞᱟᱦᱟ ᱛᱮᱫᱚ ᱢᱟᱭᱤᱱᱥ ᱥᱠᱩᱞ ᱨᱤᱧ ᱚᱞᱚᱜ ᱠᱟᱱ ᱛᱟᱦᱮᱸᱫ, ᱦᱟᱸᱰᱮ ᱠᱷᱚᱱ ᱤᱧ ᱦᱮᱡ ᱮᱱ ᱠᱷᱟᱱ ᱫᱚ ᱯᱨᱟᱭᱢᱟᱨᱤ ᱥᱠᱩᱞ ᱠᱷᱚᱱᱤᱧ ᱚᱰᱚᱠ ᱮᱱ ᱫᱚ ᱢᱤᱰᱤᱞ ᱥᱠᱩᱞ ᱨᱤᱧ ᱦᱮᱡ ᱮᱱᱟ, ᱢᱟᱭᱤᱱᱥ ᱢᱤᱰᱤᱞ ᱥᱠᱩᱞ᱾ ᱚᱸᱰᱮ ᱠᱷᱚᱱᱟᱜ ᱤᱧ ᱪᱟᱞᱟᱣ ᱮᱱᱟ, ᱦᱟᱭ ᱥᱠᱩᱞ ᱤᱧ ᱪᱟᱞᱟᱣ ᱮᱱᱟ, ᱠᱞᱟᱥ 9 ᱨᱮ᱾ ᱩᱱ ᱠᱷᱚᱱᱟᱜ ᱜᱮ ᱥᱮᱨᱮᱧ ᱥᱮᱨᱮᱧ ᱛᱮ ᱚᱱᱟ ᱥᱠᱩᱞ ᱠᱷᱚᱱᱟᱜ ᱜᱮ ᱤᱧ ᱫᱚ ᱪᱟᱱᱥ ᱤᱧ ᱧᱟᱢ ᱠᱮᱜᱼᱟ, ᱢᱟᱨᱟᱝ ᱵᱩᱨᱩ ᱯᱷᱤᱞᱢ ᱯᱨᱚᱰᱟᱠᱥᱚᱱ, ᱜᱷᱟᱴᱥᱤᱞᱟᱹ ᱠᱷᱚᱱ᱾ ᱟᱪᱪᱷᱟ, ᱟᱪᱪᱷᱟ᱾ ᱟᱫᱚ ᱚᱱᱟ ᱫᱚ ᱚᱸᱰᱮ ᱪᱮᱫ ᱥᱮᱨᱮᱧ ᱛᱟᱦᱮᱸ ᱠᱟᱱ ᱛᱟᱦᱮᱸᱫ? ᱚᱱᱟ ᱜᱮ ᱛᱟᱦᱮᱸ ᱠᱟᱱᱟ, ᱚᱸᱰᱮ ᱜᱮ ᱤᱧ ᱫᱟᱣ ᱤᱧ ᱧᱟᱢ ᱠᱮᱜᱼᱟ ᱟᱵᱚᱣᱟᱜ ᱥᱟᱱᱛᱟᱲ ᱠᱮᱥᱮᱴ ᱨᱮᱱᱟᱜ ᱯᱩᱭᱞᱩ ᱠᱮᱥᱮᱴ᱾ ᱢᱟᱱᱮ ᱯᱷᱤᱞᱢ? ᱦᱳᱭ, ᱢᱟᱭᱟᱢ ᱟᱦᱞᱟ ᱢᱮᱱᱛᱮ ᱠᱚ ᱢᱮᱛᱟᱜᱼᱟ ᱯᱤᱠᱪᱟᱨ᱾ ᱟᱪᱪᱷᱟ᱾ ᱟᱫᱚ ᱚᱱᱟ ᱨᱮᱱᱟᱜ ᱜᱮ ᱠᱮᱥᱮᱴ ᱵᱮᱱᱟᱣ ᱮᱱ ᱛᱟᱞᱮᱭᱟ, ᱯᱩᱭᱞᱩ ᱚᱰᱤᱭᱳ ᱠᱮᱥᱮᱴ ᱵᱮᱱᱟᱜᱼᱟ ᱛᱚ? ᱟᱪᱪᱷᱟ, ᱟᱪᱪᱷᱟ᱾ ᱦᱳᱭ, ᱦᱳᱭ, ᱚᱰᱤᱭᱳ᱾ ᱚᱰᱤᱭᱳ ᱵᱮᱱᱟᱜᱼᱟ, ᱛᱟᱨᱯᱚᱨᱮ ᱯᱤᱠᱪᱟᱨ ᱨᱮ ᱡᱟᱦᱟᱸ ᱠᱚ ᱰᱟᱱᱥ ᱟᱠᱚ, ᱡᱟᱦᱟᱸ ᱦᱮᱱ ᱛᱮᱱ ᱯᱨᱚᱠᱟᱨ ᱟᱠᱚ, ᱮᱱᱠᱷᱟᱱ ᱟᱹᱞᱤᱧ ᱥᱮᱨᱮᱧ ᱠᱮᱜᱼᱟ, ᱤᱧᱤᱧ ᱥᱮᱨᱮᱧ ᱠᱮᱜᱼᱟ, ᱠᱚᱲᱟ ᱟᱲᱟᱝ ᱛᱮ ᱦᱚᱸᱧ ᱥᱮᱨᱮᱧ ᱟᱠᱟᱫᱼᱟ, ᱠᱩᱲᱤ ᱟᱲᱟᱝ ᱛᱮ ᱦᱚᱸᱧ ᱥᱮᱨᱮᱧ ᱟᱠᱟᱫᱼᱟ, ᱦᱮᱞᱠᱟᱣ, ᱯᱩᱭᱞᱩ᱾ ᱦᱮᱞᱠᱟᱣ, ᱦᱮᱸ᱾ ᱟᱨ ᱥᱮᱠᱮᱱᱰ ᱫᱚ ᱚᱱᱮ ᱪᱷᱤᱞᱠᱟᱹᱣ ᱪᱟᱢᱯᱟ ᱵᱟᱦᱟ ᱠᱚ ᱢᱮᱱᱟᱜᱼᱟ, ᱟᱨ ᱦᱟᱱᱟ ᱦᱮᱞᱠᱟᱣ ᱨᱮᱫᱚ ᱮ ᱜᱟᱛᱮ, ᱳ ᱜᱟᱛᱮ, ᱱᱚᱣᱟ ᱰᱩᱭᱮᱴ ᱥᱚᱝ ᱠᱟᱱᱟ᱾ ᱟᱨ ᱱᱚᱣᱟ ᱪᱷᱤᱞᱠᱟᱹᱣ ᱨᱮᱱᱟᱜ ᱦᱚᱸ ᱮ ᱜᱚ ᱪᱟᱢᱯᱟ ᱵᱟᱦᱟ, ᱚᱱᱟ ᱦᱚᱸ ᱰᱩᱭᱮᱴ ᱥᱚᱝ ᱠᱟᱱᱟ᱾ ᱮᱱᱠᱷᱟᱱ ᱩᱱ ᱥᱚᱢᱚᱭ ᱠᱷᱚᱱ ᱜᱮ ᱤᱧ ᱫᱚ ᱚᱸᱰᱮ ᱫᱟᱣ ᱧᱟᱢ ᱠᱟᱛᱮ ᱯᱩᱭᱞᱩ ᱟᱵᱚ ᱥᱚᱢᱟᱡᱽ ᱥᱟᱱᱛᱟᱲ ᱨᱮᱫᱚ ᱯᱩᱭᱞᱩ ᱠᱮᱥᱮᱴ ᱫᱚ ᱱᱚᱣᱟ ᱢᱟᱨᱟᱝ ᱵᱩᱨᱩ ᱯᱷᱤᱞᱢ ᱯᱨᱚᱰᱟᱠᱥᱚᱱ ᱠᱷᱚᱱ ᱜᱮ ᱮᱦᱚᱵ ᱟᱠᱟᱱᱟ᱾ ᱦᱳᱭ᱾ ᱛᱚ, ᱟᱹᱰᱤ ᱱᱟᱯᱟᱭ᱾ ᱦᱮᱸ᱾ ᱛᱚ, ᱱᱩᱱ ᱢᱟᱨᱟᱝ ᱟᱢ ᱥᱮᱨᱮᱧ ᱨᱩᱥᱤᱠᱟ ᱠᱟᱱᱟᱢ ᱟᱨᱠᱤ, ᱢᱟᱱᱮ ᱵᱟᱨᱭᱟ ᱟᱲᱟᱝ ᱛᱮᱢ ᱥᱮᱨᱮᱧ ᱛᱟᱵᱚᱱᱟ᱾ ᱛᱚ, ᱢᱤᱫᱴᱟᱝ ᱠᱟᱹᱴᱤᱡ ᱥᱮᱨᱮᱧ ᱵᱚᱱ, ᱢᱟᱱᱮ ᱥᱮᱨᱮᱧ ᱠᱟᱹᱴᱤᱡ ᱦᱚᱸ ᱟᱸᱡᱚᱢ ᱥᱟᱱᱟᱭᱮᱫ ᱠᱚᱜᱮᱭᱟ ᱛᱚ᱾ ᱟᱫᱚ ᱱᱤᱛᱚᱝ ᱵᱚᱨᱛᱚᱢᱟᱱ ᱛᱟᱞᱟᱨᱮ ᱠᱟᱹᱡ ᱤᱧ ᱵᱚᱱᱫᱚ ᱞᱮᱫ ᱛᱟᱦᱮᱸᱫ ᱛᱚ, ᱟᱨ ᱟᱫ ᱞᱤᱫᱤᱧᱟ ᱠᱚ ᱟᱵᱚ ᱥᱟᱶᱛᱟ ᱠᱷᱚᱱᱟᱜ᱾ ᱚᱱᱟ ᱫᱚᱞᱟᱝ ᱨᱚᱯᱚᱲ ᱜᱮᱭᱟ᱾ ᱟᱪᱪᱷᱟ, ᱴᱷᱤᱠ ᱜᱮᱭᱟ᱾ ᱟᱫᱚ ᱱᱤᱛᱚᱝ ᱫᱚ ᱪᱮᱫ ᱪᱤᱠᱟᱹᱜ ᱠᱟᱱᱟ? ᱱᱤᱛᱚᱝ ᱫᱚ ᱟᱫᱚ ᱛᱤᱨᱞᱟᱹ ᱟᱲᱟᱝ ᱛᱮᱫᱚ ᱱᱟᱦᱟᱜ ᱵᱟᱹᱧ ᱟᱸᱡᱚᱢ ᱫᱟᱲᱮᱭᱟᱢ ᱠᱟᱱᱟ᱾ ᱟᱪᱪᱷᱟ, ᱟᱪᱪᱷᱟ᱾ ᱵᱟᱹᱧ ᱟᱸᱡᱚᱢ ᱫᱟᱲᱮᱭᱟᱵᱤᱱᱟ, ᱪᱮᱫ ᱠᱚᱲᱟ ᱟᱲᱟᱝ ᱛᱮᱜᱮ ᱱᱟᱦᱟᱜ ᱟᱸᱡᱚᱢ᱾ ᱴᱷᱤᱠ ᱜᱮᱭᱟ᱾ ᱪᱮᱫ ᱞᱮᱠᱟᱱ ᱥᱮᱨᱮᱧ, ᱪᱮᱫ ᱞᱮᱠᱟᱱ? ᱢᱟᱱᱮ ᱡᱟᱦᱟᱸ ᱟᱢ ᱱᱤᱛᱚᱜ ᱟᱢ ᱦᱚᱸ ᱡᱟᱦᱟᱸᱢ ᱠᱩᱥᱤᱭᱟᱜᱼᱟ ᱥᱮ ᱩᱱᱠᱩ ᱪᱮ ᱠᱮᱥᱮᱴ ᱨᱮᱱᱟᱜ ᱜᱮ, ᱯᱩᱭᱞᱩ ᱠᱮᱥᱮᱴ ᱨᱮᱱᱟᱜ ᱜᱮ, ᱠᱮᱥᱮᱴ ᱨᱮᱱᱟᱜ᱾ ᱥᱮᱠᱮᱱᱰ ᱠᱮᱥᱮᱴ ᱨᱮᱱᱟᱜ? ᱦᱮᱸ, ᱦᱮᱸ, ᱢᱤᱫᱴᱟᱝ ᱠᱮᱥᱮᱴ ᱨᱮᱱᱟᱜ ᱜᱮ ᱥᱮᱨᱮᱧ ᱢᱮᱥᱮ᱾ ᱠᱚᱲᱟ ᱟᱲᱟᱝ ᱛᱮᱜᱤᱧ ᱥᱮᱨᱮᱧᱟ᱾ ᱦᱳᱭ᱾ ᱨᱟᱹᱯᱩᱫ ᱮᱱ ᱛᱤᱧᱟ ᱪᱩᱲᱤ, ᱚᱲᱮᱡ ᱮᱱ ᱥᱟᱹᱲᱤ᱾ ᱨᱟᱹᱯᱩᱫ ᱮᱱ ᱛᱤᱧᱟ ᱪᱩᱲᱤ, ᱚᱲᱮᱡ ᱮᱱ ᱥᱟᱹᱲᱤ᱾ ᱛᱤᱱᱟᱹᱜ ᱫᱤᱱᱮᱢ ᱦᱟᱞᱮ ᱰᱟᱞᱤ, ᱛᱤᱱᱟᱹᱜ ᱫᱤᱱᱮᱢ ᱦᱟᱞᱮ ᱰᱟᱞᱤᱧ ᱵᱤᱨ ᱴᱤᱠᱚᱨ ᱴᱟᱺᱰᱤ᱾ ᱨᱟᱹᱯᱩᱫ ᱮᱱ ᱛᱤᱧᱟ ᱪᱩᱲᱤ, ᱚᱲᱮᱡ ᱮᱱ ᱥᱟᱹᱲᱤ᱾ ᱨᱟᱹᱯᱩᱫ ᱮᱱ ᱛᱤᱧᱟ ᱪᱩᱲᱤ, ᱚᱲᱮᱡ ᱮᱱ ᱥᱟᱹᱲᱤ᱾ ᱟᱹᱰᱤ ᱪᱚᱨᱚᱠ, ᱟᱹᱰᱤ ᱪᱚᱨᱚᱠ, ᱟᱹᱰᱤ ᱱᱟᱯᱟᱭ ᱟᱸᱡᱚᱢᱚᱜ ᱠᱟᱱᱟ ᱥᱮᱨᱮᱧ᱾ ᱟᱨ ᱱᱚᱜᱼᱚᱭ ᱡᱮ ᱥᱮᱨᱮᱧᱮᱢ ᱪᱟᱨᱪᱟᱭᱮᱫᱟ, ᱢᱟᱱᱮ ᱚᱲᱟᱜ ᱠᱷᱚᱱᱟᱜ ᱫᱚ ᱥᱮᱨᱮᱧ ᱫᱚᱠᱚ, ᱢᱟᱱᱮ ᱞᱟᱹᱭ ᱠᱮᱫᱟᱢ ᱡᱮ ᱟᱭᱳ ᱥᱮ ᱵᱟᱵᱟᱭ ᱥᱮᱨᱮᱧᱟ᱾ ᱟᱨ ᱱᱚᱣᱟ ᱮᱴᱠᱮᱴᱚᱬᱮ, ᱱᱚᱣᱟ ᱥᱮᱨᱮᱧ ᱤᱫᱤ ᱠᱟᱛᱮ ᱟᱢᱟᱜ ᱚᱲᱟᱜ ᱨᱮ ᱛᱤᱱᱟᱹᱜ ᱜᱟᱱ, ᱢᱟᱱᱮ ᱪᱮᱫ ᱞᱮᱠᱟ ᱥᱟᱯᱳᱨᱴ ᱮᱢ ᱧᱟᱢ ᱠᱮᱫᱟ? ᱥᱟᱯᱳᱨᱴ ᱫᱚ ᱴᱷᱤᱠ ᱜᱮᱭᱟ, ᱠᱳᱱᱳ ᱡᱟᱦᱟᱱᱟᱜ ᱫᱚ ᱵᱟᱫ ᱫᱚ ᱵᱟᱠᱚ ᱵᱟᱫ ᱟᱠᱟᱫᱤᱧᱟ ᱡᱮ ᱟᱞᱚᱢ ᱥᱮᱨᱮᱧᱟ, ᱪᱮ ᱟᱞᱚᱢ ᱨᱟᱹᱥᱠᱟᱹᱭᱟ, ᱪᱮ ᱟᱞᱚᱢ ᱫᱟᱬᱟᱱᱟ, ᱦᱮᱱ ᱛᱮᱱ ᱵᱮᱯᱟᱨ᱾ ᱚᱱᱠᱟᱱᱟᱜ ᱪᱮᱫ ᱦᱚᱸ ᱚᱱᱠᱟᱱ ᱯᱨᱚᱵᱞᱮᱢ ᱫᱚ ᱵᱟᱝ ᱦᱩᱭᱩᱜ ᱠᱟᱱᱟ᱾ ᱛᱚ, ᱟᱸᱡᱚᱢ ᱠᱟᱹᱫᱟᱹᱧ ᱛᱚ, ᱢᱟᱱᱮ, ᱟᱢᱨᱮᱱ ᱫᱚ ᱵᱟᱹᱵᱩ ᱦᱚᱸ ᱢᱤᱫᱴᱟᱝ ᱢᱮᱱᱟᱭᱟ ᱟᱨᱠᱤ, ᱵᱟᱯᱞᱟ ᱟᱠᱟᱱᱟ᱾ ᱦᱮᱸ, ᱦᱮᱸ᱾ ᱟᱨ ᱱᱤᱛᱚᱜ ᱛᱟᱦᱚᱞᱮ ᱟᱢᱤᱡ, ᱢᱟᱱᱮ, ᱡᱟᱦᱟᱸᱭ ᱡᱤᱣᱤ ᱡᱩᱨᱤ ᱟᱨᱠᱤ, ᱛᱚ ᱱᱤᱛᱚᱜ ᱫᱚ ᱩᱱᱤ ᱫᱚ ᱚᱠᱟᱨᱮ ᱢᱮᱱᱟᱭᱟ? ᱱᱤᱛᱚᱝ ᱫᱚ ᱟᱭᱟᱜ ᱢᱚᱛᱞᱚᱵ ᱟᱠᱚ ᱚᱲᱟᱜ ᱨᱮᱜᱮ, ᱟᱭᱳ ᱵᱟᱵᱟ ᱚᱲᱟᱜ ᱨᱮᱜᱮ ᱢᱮᱱᱟᱭᱟ᱾ ᱟᱪᱪᱷᱟ, ᱢᱟᱱᱮ ᱪᱷᱟᱯᱟᱰᱟᱣ ᱠᱟᱱᱟ᱾ ᱪᱷᱟᱯᱟᱰᱟᱣ ᱠᱟᱱᱟᱞᱤᱧ, 20 ᱵᱚᱪᱷᱚᱨ ᱜᱟᱱ ᱜᱮ ᱦᱩᱭᱱᱟ᱾ ᱟᱪᱪᱷᱟ, 20 ᱵᱚᱪᱷᱚᱨ ᱞᱟᱦᱟ ᱨᱮᱜᱮ ᱢᱟᱱᱮ? ᱦᱮᱸ, ᱟᱹᱞᱤᱧᱟᱜ ᱫᱚ, ᱦᱮᱸ, ᱡᱟᱦᱟᱸ ᱞᱮᱠᱟ, ᱢᱟᱱᱮ ᱵᱟᱹᱵᱩᱭ ᱦᱩᱭ ᱠᱟᱱᱟ, ᱛᱚᱠᱷᱚᱱ ᱜᱮ ᱱᱤᱭᱟᱹ ᱢᱤᱫᱴᱟᱝ ᱥᱨᱤᱥᱴᱤᱭᱮᱱᱟ, ᱟᱫᱚ ᱠᱷᱟᱹᱯᱟᱹᱨᱤᱭᱟᱹᱱᱟᱞᱤᱧ, ᱟᱫᱚ ᱪᱟᱞᱟᱣᱮᱱᱟ, ᱟᱫᱚ ᱵᱟᱝ ᱮ ᱦᱮᱡ ᱞᱮᱱᱟ, ᱯᱟᱸᱡᱟ ᱦᱚᱸ ᱟᱹᱰᱤ ᱵᱟᱨᱤᱧ ᱪᱟᱞᱟᱣᱮᱱᱟ᱾ ᱟᱪᱪᱷᱟ᱾ ᱟᱫᱚ ᱵᱟᱝ ᱮ ᱦᱮᱡ ᱟᱠᱟᱱᱟ᱾ 20 ᱵᱚᱪᱷᱚᱨ ᱠᱷᱟᱱ ᱭᱟ, 18-19 ᱚᱱᱠᱟ ᱵᱚᱪᱷᱚᱨ ᱜᱟᱱ ᱦᱩᱭ ᱠᱟᱱᱟ, ᱟᱫᱚ ᱵᱟᱯᱟ ᱞᱮᱠᱟ ᱜᱮ ᱢᱮᱱᱟᱜ ᱟᱠᱟᱫ ᱞᱤᱧᱟ᱾ ᱟᱪᱪᱷᱟ᱾ ᱟᱫᱚ ᱦᱚᱸᱜᱼᱚᱭ ᱡᱮ ᱩᱱ ᱫᱚ ᱛᱤᱱᱟᱹᱜ ᱜᱟᱱ ᱩᱢᱮᱨ ᱦᱩᱭᱩᱜ ᱠᱟᱱ ᱛᱟᱭᱟ ᱵᱟᱹᱵᱩᱣᱟᱜ ᱟᱨᱠᱤ? ᱵᱟᱹᱵᱩᱣᱟᱜ ᱫᱚ ᱪᱮᱫ ᱫᱚᱧ ᱢᱮᱱᱟ, ᱯᱨᱚᱥᱚᱵ ᱠᱟᱛᱮ ᱢᱟ ᱫᱚ 2 ᱥᱚᱯᱛᱟ ᱜᱟᱱᱮ ᱦᱩᱭ ᱟᱠᱟᱱᱟ, ᱩᱱ ᱨᱮᱜᱮ ᱵᱟᱹᱜᱤ ᱟᱪᱪᱷᱟ, ᱩᱱ ᱨᱮᱜᱮ ᱛᱟᱦᱞᱮ ᱵᱟᱹᱜᱤ ᱠᱟᱜ ᱢᱮ᱾ ᱦᱮᱸ᱾ ᱦᱚᱸᱜᱼᱚᱭ ᱡᱮ ᱩᱱ ᱨᱮᱜᱮ ᱵᱟᱹᱜᱤ ᱠᱟᱜ ᱢᱮ, ᱟᱫᱚ ᱦᱚᱸᱜᱼᱚᱭ ᱡᱮ ᱵᱟᱞᱮ ᱵᱮᱠᱮᱨ ᱠᱷᱚᱱ ᱜᱤᱫᱽᱨᱟᱹ, ᱛᱟᱦᱞᱮ ᱟᱢ ᱢᱟᱱᱮ ᱪᱮᱫ ᱞᱮᱠᱟ ᱠᱟᱛᱮᱢ ᱦᱟᱨᱟ ᱠᱮᱫᱮᱭᱟ? ᱟᱹᱰᱤ ᱫᱩᱠ ᱦᱟᱨᱠᱮᱛ ᱠᱟᱛᱮᱧ ᱦᱟᱨᱟ ᱟᱠᱟᱫᱮᱭᱟ᱾ ᱟᱹᱰᱤ ᱫᱩᱠ ᱦᱟᱨᱠᱮᱛᱤᱧ ᱧᱮᱞ ᱟᱠᱟᱫᱼᱟ ᱩᱱᱤ ᱪᱮᱛᱟᱱ ᱨᱮ᱾ ᱟᱪᱪᱷᱟ᱾ ᱱᱤᱛᱚᱝ ᱵᱟᱹᱵᱩ ᱦᱟᱨᱟ ᱵᱩᱨᱩᱭᱮᱱᱟ, ᱟᱫᱚ ᱱᱤᱛᱚᱝ ᱫᱚ ᱴᱷᱤᱠ ᱜᱮ, ᱱᱟᱯᱟᱭ ᱜᱮ᱾ ᱛᱟᱨᱯᱚᱨᱮ ᱢᱟᱱᱮ ᱱᱤᱛ ᱩᱱᱤ ᱦᱟᱨᱟ ᱵᱩᱨᱩᱭᱮᱱᱟ ᱥᱮ ᱩᱱᱤ ᱪᱟᱞᱟᱣᱮᱱᱟ, ᱱᱤᱛ ᱦᱚᱸ ᱟᱢ, ᱟᱹᱰᱤ ᱦᱚᱲ ᱦᱚᱭᱛᱳ ᱠᱚ ᱫᱟᱬᱟᱱ ᱞᱮᱱᱠᱷᱟᱱ ᱥᱮ ᱵᱟᱠᱚ ᱛᱟᱦᱮᱸ ᱞᱮᱱᱠᱷᱟᱱ ᱠᱚ ᱟᱨᱦᱚᱸ ᱡᱩᱨᱤ ᱡᱚᱝᱟ ᱮᱱᱛᱮ᱾ ᱦᱮᱸ, ᱦᱮᱸ᱾ ᱛᱚ ᱟᱢ ᱫᱚ ᱦᱚᱸᱜᱼᱚᱭ ᱚᱱᱠᱟ ᱜᱮᱢ ᱛᱟᱦᱮᱸᱭᱮᱱᱟ᱾ ᱦᱮᱸ, ᱤᱱᱠᱟᱹ ᱜᱮ᱾ ᱟᱫᱚ ᱚᱱᱟ ᱫᱚ ᱪᱤᱠᱟᱹᱛᱮᱢ ᱢᱚᱱᱮ ᱠᱮᱫᱟ ᱟᱨᱚ ᱵᱟᱝ ᱡᱮ ᱟᱨᱚᱧ ᱟᱹᱜᱩ ᱡᱚᱝᱟ, ᱚᱱᱟ ᱫᱚ ᱪᱤᱠᱟᱹᱛᱮ ᱢᱚᱱᱮ ᱵᱟᱝ ᱦᱮᱡ ᱟᱢᱟ? ᱚᱱᱠᱟ ᱢᱟ ᱢᱚᱱᱮ ᱢᱟ ᱦᱮᱡ ᱞᱮᱱ ᱜᱮᱭᱟ, ᱛᱟᱭᱚᱢ ᱛᱮᱧ ᱩᱭᱦᱟᱹᱨ ᱠᱮᱜᱼᱟ ᱡᱮ ᱵᱟᱝᱜᱮ ᱜᱤᱫᱽᱨᱟᱹ ᱦᱩᱰᱤᱧ ᱜᱮᱛᱤᱧᱟ᱾ ᱟᱪᱪᱷᱟ᱾ ᱠᱤ ᱡᱟᱹᱱᱤ ᱩᱱᱤ ᱵᱩᱡᱷᱟᱹᱣᱟᱭ ᱵᱟᱭ ᱵᱩᱡᱷᱟᱹᱣᱟ᱾ ᱟᱨ ᱢᱤᱫᱴᱟᱝ ᱮᱸᱜᱟᱛᱮ ᱦᱮᱡ ᱞᱮᱱᱠᱷᱟᱱ ᱪᱮᱫ ᱞᱮᱠᱟᱭ ᱫᱩᱞᱟᱹᱲᱮ ᱧᱟᱢᱟ ᱥᱮ ᱵᱟᱝ? ᱦᱮᱸ, ᱫᱩᱞᱟᱹᱲᱮ ᱧᱟᱢᱟ ᱵᱟᱭ ᱧᱟᱢᱟ, ᱮᱱᱠᱷᱟᱱ ᱜᱤᱫᱽᱨᱟᱹ ᱛᱮ ᱚᱠᱟ ᱞᱮᱠᱟᱭ ᱛᱟᱦᱮᱱᱟ, ᱯᱟᱞᱮᱱ ᱤᱧ ᱫᱚ ᱚᱠᱟ ᱠᱚᱥᱮᱫ ᱪᱚᱧ ᱪᱟᱞᱟᱣ ᱠᱚᱜᱼᱟ, ᱜᱤᱫᱽᱨᱟᱹ ᱚᱱᱠᱟ ᱠᱚᱥᱴᱚᱭ ᱧᱟᱢᱟ, ᱠᱤ ᱡᱟᱹᱱᱤ ᱛᱟᱦᱮᱱᱟᱭ ᱪᱮ ᱵᱟᱭ ᱛᱟᱦᱮᱱᱟ, ᱪᱮ ᱚᱱᱠᱟ ᱫᱩᱞᱟᱹᱲᱮ ᱧᱟᱢᱟ ᱪᱮ ᱵᱟᱭ ᱧᱟᱢᱟ ᱱᱤᱡᱮᱨᱟᱜ ᱟᱭᱳ ᱞᱮᱠᱟ᱾ ᱚᱱᱟ ᱤᱫᱤ ᱠᱟᱛᱮ ᱛᱟᱭᱚᱢ ᱫᱚ ᱢᱚᱱᱮ ᱠᱚᱧ ᱜᱚᱴᱟ ᱵᱟᱲᱟ ᱠᱮᱫᱟ, ᱵᱟᱝ, ᱵᱟᱝᱜᱮ, ᱤᱧ ᱜᱮ ᱡᱚᱛᱚᱱᱟᱜ ᱤᱧ ᱚᱨᱡᱚ ᱠᱟᱫᱮᱭᱟ, ᱡᱮ ᱱᱤᱡᱮ ᱜᱮᱧ ᱦᱟᱨᱟ ᱵᱩᱨᱩ ᱠᱮᱫᱮᱭᱟ, ᱱᱤᱛᱚᱝ ᱫᱚ ᱠᱳᱱᱳ ᱯᱨᱚᱵᱞᱮᱢ ᱵᱟᱝ ᱠᱟᱱᱟ᱾ ᱟᱨ ᱩᱱ ᱥᱚᱢᱚᱭ ᱫᱚ ᱟᱹᱰᱤᱧ ᱠᱚᱥᱴᱚ ᱟᱠᱟᱱᱟ, ᱥᱤᱧ ᱧᱤᱫᱟᱹ ᱡᱟᱹᱯᱤᱫ ᱵᱟᱝᱟ, ᱢᱮᱫ ᱠᱷᱚᱱᱟᱜ ᱦᱮᱸ ᱛᱚ, ᱢᱤᱫᱴᱟᱝ ᱵᱟᱞᱮ ᱜᱤᱫᱽᱨᱟᱹ᱾ ᱢᱮᱫ ᱠᱷᱚᱱᱟᱜ ᱢᱮᱫ ᱫᱟᱜ ᱥᱚᱵ ᱥᱚᱢᱚᱭ ᱡᱚᱨᱚᱜ ᱛᱤᱧᱟ, ᱴᱚᱲᱚᱜ ᱴᱚᱲᱚᱜ᱾ ᱟᱨ ᱨᱟᱜ ᱛᱤᱧᱟᱭ ᱛᱟᱦᱮᱸᱫ ᱜᱤᱫᱽᱨᱟᱹ, ᱫᱚᱢᱮ, ᱫᱚᱢᱮ ᱜᱮ ᱨᱟᱜ ᱛᱤᱧᱟᱭ, ᱨᱟᱜ ᱛᱤᱧᱟᱭ᱾ ᱫᱚᱢᱮ ᱠᱚᱥᱴᱚ᱾ ᱟᱫᱚ ᱩᱱᱤ ᱫᱚ ᱮᱠᱷᱚᱱ ᱦᱩᱰᱤᱧ ᱜᱮᱭᱟ ᱥᱮ ᱵᱟᱞᱮ ᱜᱮ, ᱪᱮᱫ ᱦᱚᱸ ᱵᱟᱭ ᱞᱟᱹᱭ ᱫᱟᱲᱮᱭᱟᱜᱼᱟ ᱟᱨᱠᱤ᱾ ᱩᱱᱟᱹᱜ ᱤᱧ ᱫᱚ ᱩᱱᱟᱹᱜ ᱫᱩᱠ ᱤᱧ ᱦᱟᱨᱠᱮᱛ ᱤᱧ ᱤᱭᱟᱹ ᱟᱠᱟᱫᱼᱟ ᱡᱮ ᱦᱟᱹᱱᱤ ᱱᱟᱹᱭ ᱴᱷᱮᱱ ᱤᱧ ᱵᱚᱸᱜᱟ ᱦᱚᱪᱚᱭᱟ, ᱤᱥᱠᱮ ᱵᱟᱫ ᱫᱚᱢᱮ ᱫᱩᱠ ᱨᱮᱱᱟᱜ ᱠᱟᱛᱷᱟ ᱪᱮᱫ ᱤᱧ ᱢᱮᱱᱟ, ᱩᱱᱟᱹᱜ ᱫᱩᱠ ᱟᱨ ᱤᱧ ᱫᱚ ᱵᱟᱹᱧ ᱧᱮᱞ ᱞᱮᱫ ᱛᱟᱦᱮᱸᱫ ᱡᱚᱠᱷᱚᱱ ᱩᱱᱟᱹᱜ ᱫᱩᱠ ᱤᱧ ᱧᱮᱞᱟ ᱢᱮᱱᱛᱮ᱾ ᱟᱹᱰᱤ ᱠᱚᱴᱷᱤᱱ ᱠᱚᱴᱷᱤᱱ ᱡᱟᱭᱦᱳᱠ, ᱧᱮᱞ ᱟᱠᱟᱫ ᱟᱹᱧ᱾ ᱦᱮᱸ, ᱚᱱᱟ ᱫᱚ ᱢᱤᱫᱴᱟᱝ ᱚᱠᱚᱭᱟᱜ ᱮᱱᱛᱮᱫ ᱡᱤᱣᱤ ᱨᱮ ᱥᱮ ᱤᱭᱟᱹ ᱨᱮ ᱫᱩᱠ ᱦᱤᱡᱩᱜᱼᱟ, ᱩᱱᱤ ᱜᱮ ᱵᱩᱡᱷᱟᱹᱣᱟᱭ ᱱᱚᱣᱟ ᱫᱩᱠ ᱫᱚ, ᱮᱴᱟᱜ ᱦᱚᱲ ᱫᱚ ᱦᱚᱭᱛᱳ ᱩᱱᱟᱹᱜ ᱫᱚ ᱵᱟᱠᱚ ᱵᱩᱡᱽ ᱫᱟᱲᱮᱭᱟᱜᱼᱟ, ᱦᱮᱸ ᱥᱮ? ᱛᱚ ᱢᱤᱫ ᱥᱚᱢᱚᱭ ᱛᱚ ᱟᱸᱡᱚᱢ ᱟᱠᱟᱱᱟ, ᱢᱟᱱᱮ ᱮᱸᱰᱮ ᱤᱭᱟᱹ ᱠᱚᱨᱮ ᱦᱚᱸ, ᱠᱷᱚᱵᱚᱨ ᱥᱮ ᱱᱤᱛᱚᱜ ᱫᱚ ᱤᱭᱩᱴᱤᱭᱩᱵᱽ ᱡᱩᱜᱽ ᱠᱟᱱᱟ, ᱛᱚ ᱤᱭᱩᱴᱤᱭᱩᱵᱽ ᱨᱮᱦᱚᱸ ᱢᱤᱫ ᱥᱚᱢᱚᱭ ᱡᱮ ᱟᱸᱡᱚᱢ ᱞᱮᱱᱟ ᱡᱮ ᱱᱩᱭ ᱫᱚ ᱠᱟᱛᱷᱟᱱ ᱵᱟᱹᱱᱩᱜ ᱜᱮᱭᱟ ᱟᱨᱠᱤ᱾ ᱦᱮᱸ᱾ ᱟᱢᱟᱜ ᱠᱟᱛᱷᱟ᱾ ᱦᱮᱸ᱾ ᱡᱮ ᱱᱩᱭ ᱫᱚ ᱟᱵᱚ ᱛᱟᱞᱟ ᱨᱮᱫᱚ ᱵᱟᱹᱱᱩᱜ ᱜᱮᱭᱟ, ᱱᱩᱭ ᱫᱚ ᱤᱭᱟᱹ ᱠᱟᱱᱟ, ᱚᱱᱠᱟ ᱢᱟᱱᱮ ᱨᱚᱴᱟᱣ ᱞᱮᱱ ᱛᱟᱦᱮᱸᱫ ᱟᱨᱠᱤ᱾ ᱛᱚ ᱚᱱᱟ ᱫᱚ ᱟᱢ ᱫᱚ ᱚᱠᱟᱨᱮᱢ ᱛᱟᱦᱮᱸ ᱠᱟᱱᱟ? ᱩᱱ ᱥᱚᱢᱚᱭ ᱫᱚ ᱧᱮᱞ ᱢᱮ, ᱯᱳᱭᱞᱳ ᱵᱮᱱᱟᱨ ᱡᱚᱠᱷᱚᱱ ᱵᱮᱱᱟᱣ ᱮᱱᱟ, ᱤᱧᱟᱹᱜ ᱜᱮ, ᱤᱧ ᱜᱤᱧ ᱵᱮᱱᱟᱣ ᱠᱮᱫᱟ᱾ ᱟᱪᱪᱷᱟ᱾ ᱟᱨ ᱟᱹᱛᱩ ᱠᱚᱨᱮᱱ ᱠᱚ ᱛᱟᱦᱮᱸ ᱠᱟᱱᱟ, ᱟᱭᱢᱟ ᱜᱤᱫᱽᱨᱟᱹ ᱤᱧ ᱥᱟᱞᱟᱜ, ᱤᱧ ᱥᱟᱶ ᱠᱮᱫ ᱠᱚᱣᱟ᱾ ᱟᱪᱪᱷᱟ᱾ ᱩᱱᱠᱩ ᱥᱮᱨᱮᱧ ᱤᱧ ᱪᱮᱫ ᱟᱫ ᱠᱚᱣᱟ, ᱜᱚᱴᱟ ᱫᱤᱥᱚᱢ ᱤᱧ ᱟᱥᱮᱱ ᱠᱮᱫ ᱠᱚᱣᱟ᱾ ᱚᱱᱟ ᱫᱚ ᱢᱟᱱᱮ ᱛᱤᱱᱟᱹᱜ ᱥᱟᱞ? ᱚᱱᱟ ᱫᱚ ᱦᱳᱭ, ᱚᱱᱟ 78 ᱠᱚᱨᱮ ᱱᱟᱜ, 88᱾ ᱟᱪᱪᱷᱟ, ᱟᱪᱪᱷᱟ᱾ 87, 88, 89 ᱚᱱᱠᱟ ᱜᱮ ᱱᱟᱜ᱾ ᱟᱪᱪᱷᱟ᱾ ᱚᱱᱠᱟ ᱨᱮ ᱟᱫᱚ ᱡᱚᱛᱚ ᱦᱚᱲᱤᱧ ᱜᱩᱴ ᱠᱮᱫ ᱠᱚᱛᱮ ᱢᱤᱫᱴᱟᱝ ᱵᱮᱱᱟᱨ ᱤᱧ ᱵᱮᱱᱟᱣ ᱠᱮᱫ ᱛᱮ ᱟᱫᱚ ᱠᱚᱞ ᱠᱚ ᱦᱮᱡ ᱵᱟᱲᱟᱭᱮᱱ᱾ ᱛᱚ ᱠᱮᱥᱮᱴ ᱡᱚᱠᱷᱚᱱ ᱯᱟᱵᱽᱞᱤᱥ ᱮᱱᱟ, ᱮᱱᱠᱷᱟᱱ ᱡᱚᱛᱚ ᱦᱚᱲ ᱠᱚ ᱴᱷᱤᱠᱟᱹ ᱠᱮᱜᱼᱟ᱾ ᱩᱱ ᱥᱚᱢᱚᱭ ᱫᱚ ᱴᱮᱯ ᱨᱮᱠᱚᱨᱰ ᱤᱭᱟᱹ ᱩᱱ ᱫᱚ ᱛᱟᱦᱮᱸ ᱴᱮᱯ ᱠᱟᱱᱟ᱾ ᱨᱮᱠᱚᱨᱰᱟᱨ ᱛᱟᱦᱮᱸ ᱠᱟᱱᱟ᱾ ᱦᱮᱸ, ᱩᱱ ᱴᱮᱯ ᱫᱚ ᱟᱵᱚ ᱨᱮᱠᱚᱨᱰᱟᱨ᱾ ᱚᱱᱟ ᱥᱤᱰᱤ ᱡᱩᱜᱽ ᱫᱚ ᱵᱟᱝ ᱵᱟᱝ ᱛᱟᱦᱮᱸ ᱠᱟᱱᱟ᱾ ᱴᱮᱯ ᱨᱮᱠᱚᱨᱰᱟᱨ ᱛᱟᱦᱮᱸ ᱠᱟᱱᱟ, ᱚᱱᱟ ᱜᱮ ᱟᱫᱚ ᱚᱱᱟ ᱚᱰᱤᱭᱳ ᱠᱮᱥᱮᱴ ᱵᱮᱱᱟᱜ ᱛᱟᱦᱮᱸᱫ ᱠᱳᱞᱠᱟᱛᱟ ᱥᱮ ᱵᱟᱝ ᱡᱟᱦᱟᱸ ᱥᱴᱩᱰᱤᱭᱳ ᱨᱮᱜᱮ᱾ ᱟᱫᱚ ᱚᱱᱟ ᱨᱮᱠᱚᱨᱰ ᱠᱟᱛᱮ ᱟᱫᱚ ᱚᱱᱟ ᱠᱮᱥᱮᱴ ᱞᱮ ᱵᱮᱱᱟᱣ ᱛᱟᱦᱮᱸᱫ᱾ ᱟᱫᱚ ᱩᱱ ᱠᱷᱚᱱᱟᱜ ᱜᱮ ᱯᱟᱵᱽᱞᱤᱥ ᱮᱱᱟᱹᱧ᱾ ᱮᱱᱠᱷᱟᱱ ᱯᱨᱳᱜᱨᱟᱢ ᱦᱤᱡᱩᱜ ᱨᱮᱱᱟᱜ ᱫᱚᱢᱮ ᱠᱚ ᱪᱟᱦᱤᱫᱟ ᱠᱚ ᱵᱮᱱᱟᱣ ᱮᱱᱟ᱾ ᱵᱮᱱᱟᱣ ᱮᱱᱟ ᱠᱚ ᱟᱨᱠᱤ᱾ ᱦᱳᱭ, ᱪᱟᱦᱤᱫᱟ ᱠᱚ ᱵᱮᱱᱟᱣ ᱮᱱᱟ᱾ ᱮᱱᱠᱷᱟᱱ ᱫᱚ ᱪᱮᱫ ᱪᱤᱠᱟᱹ ᱦᱩᱭᱩᱜᱼᱟ? ᱪᱚᱞᱚ, ᱢᱤᱫᱴᱟᱝ ᱵᱮᱱᱟᱨ ᱵᱮᱱᱟᱣ ᱢᱟ ᱟᱨ ᱡᱚᱛᱚ ᱥᱟᱢᱴᱟᱣ ᱠᱚᱢᱟ᱾ ᱟᱹᱛᱩ ᱟᱹᱛᱩᱧ ᱫᱟᱬᱟ ᱠᱮᱜᱼᱟ, ᱚᱠᱚᱭ ᱚᱠᱚᱭ ᱜᱟᱹᱭᱱᱟᱹᱦᱟᱨ ᱮᱱ ᱛᱮᱞᱤᱧ ᱯᱟᱸᱡᱟ ᱧᱟᱢ ᱠᱮᱫ ᱠᱚᱣᱟ᱾ ᱟᱪᱪᱷᱟ᱾ ᱫᱮᱞᱟ ᱵᱚᱱ ᱥᱮᱨᱮᱧᱟ, ᱫᱮᱞᱟ ᱱᱚᱝᱠᱟ ᱱᱚᱝᱠᱟ ᱤᱧ ᱪᱮᱫ ᱟᱯᱮᱭᱟ᱾ ᱟᱪᱪᱷᱟ᱾ ᱨᱩᱨᱩ ᱠᱚ ᱡᱚᱛᱚᱱᱟᱜ ᱤᱱᱥᱴᱨᱩᱢᱮᱱᱴ ᱤᱧ ᱠᱤᱨᱤᱧ ᱠᱮᱜᱼᱟ᱾ ᱟᱨ ᱚᱱᱟ ᱫᱚ ᱢᱟᱱᱮ ᱟᱢ ᱛᱮᱜᱮᱢ ᱠᱤᱨᱤᱧ ᱦᱮᱸ, ᱤᱧ ᱛᱮᱜᱮᱧ ᱠᱤᱨᱤᱧ ᱠᱮᱜᱼᱟ᱾ ᱟᱨ ᱡᱚᱛᱚ ᱦᱚᱲᱤᱧ ᱦᱚᱦᱚ ᱥᱟᱢᱴᱟᱣ ᱠᱮᱫ ᱠᱚᱛᱮ ᱨᱩ ᱠᱚᱦᱚᱧ ᱪᱮᱫ ᱟᱫ ᱠᱚᱣᱟ᱾ ᱟᱪᱪᱷᱟ᱾ ᱥᱮᱨᱮᱧ ᱤᱧ ᱪᱮᱫ ᱟᱫ ᱠᱚᱣᱟ᱾ ᱫᱤᱥᱚᱢᱤᱧ ᱫᱟᱬᱟ ᱦᱚᱪᱚ ᱠᱮᱫ ᱠᱚᱣᱟ ᱤᱧ ᱥᱟᱶ ᱥᱟᱶᱛᱮ᱾ ᱟᱪᱪᱷᱟ᱾ ᱢᱟᱱᱮ ᱥᱴᱮᱡᱽ ᱦᱚᱸ ᱩᱱ ᱫᱚᱯᱮ ᱠᱚᱨᱟᱣ ᱛᱟᱦᱮᱸᱫ? ᱦᱮᱸ, ᱥᱴᱮᱡᱽ ᱞᱮ ᱠᱚᱨᱟᱣᱮᱫ ᱛᱟᱦᱮᱸᱫ ᱫᱚᱢᱮ ᱜᱮ᱾ ᱟᱪᱪᱷᱟ᱾ ᱮᱱᱠᱷᱟᱱ ᱚᱱᱠᱟ ᱚᱱᱠᱟᱛᱮ ᱟᱹᱰᱤ ᱜᱟᱱ ᱟᱭᱢᱟ ᱚᱱᱠᱟ ᱜᱟᱹᱭᱱᱟᱹᱦᱟᱨᱤᱧ ᱵᱮᱱᱟᱣ ᱤᱫᱤ ᱠᱮᱫ ᱠᱚᱣᱟ᱾ ᱛᱟᱭᱚᱢ ᱛᱟᱭᱚᱢ ᱛᱮᱫᱚ ᱟᱨᱦᱚᱸ ᱪᱟᱦᱤᱫᱟ ᱵᱟᱲᱦᱟᱣ ᱤᱫᱤᱭᱮᱱᱟ ᱡᱟᱹᱥᱛᱤ ᱜᱮ᱾ ᱮᱱᱠᱷᱟᱱ ᱛᱟᱭᱚᱢ ᱫᱚ ᱚᱱᱟ ᱛᱟᱭᱚᱢ ᱢᱚᱛᱞᱚᱵ ᱢᱩᱪᱟᱹᱫ ᱢᱩᱪᱟᱹᱫ ᱚᱠᱛᱮ ᱫᱚ ᱚᱱᱮ 2018, ᱦᱳᱭ, 17, 18 ᱠᱚ ᱥᱮᱫ ᱫᱚ ᱵᱟᱹᱜᱤᱭᱟᱫᱤᱧᱟ ᱠᱚ᱾ 15 ᱠᱷᱚᱱᱟᱜ ᱠᱚ ᱵᱟᱹᱜᱤ ᱟᱠᱟᱫᱤᱧᱟ᱾ ᱟᱪᱪᱷᱟ, ᱟᱪᱪᱷᱟ᱾ 2015 ᱠᱷᱚᱱᱟᱜ ᱠᱚ ᱵᱟᱹᱜᱤᱭᱟᱫᱤᱧᱟ, ᱵᱷᱤᱱᱟᱹᱭᱮᱱᱟ ᱠᱚ, ᱤᱧ ᱫᱚᱠᱚ ᱛᱟᱞᱟ ᱴᱟᱺᱰᱤ ᱠᱟᱫᱤᱧᱟ᱾ ᱟᱪᱪᱷᱟ᱾ ᱟᱨ ᱟᱠᱚ ᱫᱚᱠᱚ ᱵᱷᱮᱜᱟᱨ ᱮᱱᱟ᱾ ᱟᱪᱪᱷᱟ᱾ ᱮᱱᱠᱷᱟᱱ ᱚᱱᱟ ᱟᱫᱚᱧ ᱪᱤᱠᱟᱹᱭᱟ, ᱮᱠᱞᱟ ᱫᱚ ᱟᱨ ᱪᱮᱫ ᱦᱚᱸ ᱛᱚ ᱵᱟᱹᱧ ᱜᱟᱱ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱚᱱᱟ ᱚᱠᱛᱚ ᱫᱚ ᱛᱟᱦᱞᱮ ᱟᱢ ᱫᱚ ᱚᱲᱟᱜ ᱨᱮᱜᱮᱢ ᱛᱟᱦᱮᱸ ᱠᱟᱱᱟ ᱥᱮ? ᱦᱮᱸ, ᱵᱟᱝ ᱜᱮ᱾ ᱟᱫᱚ ᱪᱮᱫ ᱮᱢ ᱪᱤᱠᱟᱹᱭᱟ? ᱟᱨ ᱡᱟᱦᱟᱸ ᱥᱮᱫ ᱚᱱᱠᱟᱧ ᱨᱤᱠᱟᱹ ᱠᱮᱜᱼᱟ ᱡᱮ ᱵᱟᱝ ᱜᱮ, ᱦᱮᱸ, ᱜᱤᱫᱽᱨᱟᱹ ᱠᱚᱧ ᱤᱫᱤ ᱠᱮᱫᱮᱭᱟ ᱟᱨ ᱤᱧ ᱪᱟᱞᱟᱣ ᱮᱱᱟ ᱵᱟᱭᱨᱮ ᱫᱤᱥᱚᱢ, ᱵᱟᱦᱨᱮ, ᱚᱱᱟ ᱮᱴᱟᱜ ᱨᱟᱡᱽᱡᱚ ᱛᱮ᱾ ᱟᱪᱪᱷᱟ᱾ ᱠᱚᱨᱱᱟᱴᱚᱠ ᱡᱮᱢᱚᱱ, ᱟᱪᱪᱷᱟ᱾ ᱚᱱᱛᱮ ᱵᱮᱝᱜᱟᱞᱳᱨ ᱠᱚ᱾ ᱩᱱ ᱫᱚ ᱛᱤᱱᱟᱹᱜ ᱜᱟᱱ ᱩᱢᱮᱨ ᱦᱩᱭᱮᱱ ᱛᱟᱭᱟ ᱵᱟᱹᱵᱩᱣᱟᱜ ᱫᱚ? ᱩᱱ ᱥᱚᱢᱚᱭ ᱫᱚ ᱛᱟᱦᱮᱸ ᱠᱟᱱᱟ, ᱡᱩᱠᱩᱢ ᱟᱠᱟᱱᱟᱭ᱾ ᱟᱪᱪᱷᱟ, ᱚᱱᱟ ᱫᱚ, ᱟᱪᱪᱷᱟ᱾ ᱢᱚᱴᱟᱢᱩᱴᱤ, ᱢᱟᱱᱮ ᱩᱱᱤ ᱦᱚᱸᱢ ᱤᱫᱤ ᱛᱚᱨᱟ ᱠᱮᱫᱮᱭᱟ? ᱦᱮᱸ, ᱤᱫᱤ ᱛᱚᱨᱟ ᱟᱠᱟᱱᱟ᱾ ᱠᱟᱹᱢᱤ ᱠᱚᱫᱚᱭ ᱜᱟᱱ ᱟᱠᱟᱱᱟ, ᱯᱟᱲᱦᱟᱜ ᱠᱚᱭ ᱵᱟᱹᱜᱤ ᱠᱮᱫ᱾ ᱟᱪᱪᱷᱟ᱾ ᱮᱱᱠᱷᱟᱱ ᱤᱫᱤ ᱛᱚᱨᱟ ᱠᱮᱫᱮ ᱜᱮᱭᱟ᱾ ᱟᱫᱚ ᱢᱤᱫ ᱛᱮᱞᱤᱧ ᱠᱟᱹᱢᱤᱭᱮᱫ ᱛᱟᱦᱮᱸᱫ᱾ ᱚᱱᱮ ᱚᱱᱠᱟ ᱡᱤᱱᱤᱥ᱾ ᱟᱫᱚ ᱩᱱ ᱠᱷᱚᱱᱟᱜ ᱜᱮ ᱟᱫᱚ ᱚᱱᱮ ᱤᱧ ᱠᱚ ᱜᱚᱡ ᱤᱫᱤᱧ ᱜᱮᱭᱟ, ᱤᱧ ᱠᱚ ᱥᱟᱹᱵᱤ ᱠᱤᱫᱤᱧᱟ ᱡᱮ ᱜᱚᱡ ᱮᱱᱟᱭ᱾ ᱦᱳᱭ, ᱦᱳᱭ, ᱱᱩᱠᱩ ᱦᱳᱭ᱾ ᱤᱧ ᱨᱮᱱ ᱥᱤᱥᱭᱚ ᱜᱮ ᱯᱟᱞᱮᱱ, ᱟᱪᱪᱷᱟ, ᱩᱱᱠᱩ ᱜᱮ ᱟᱯᱷᱣᱟ ᱠᱚ ᱩᱲᱟᱹᱣ ᱟᱠᱟᱫ᱾ ᱦᱮᱸ᱾ ᱡᱮ ᱩᱱᱠᱩ ᱜᱮ ᱯᱟᱞᱮᱱ ᱤᱧ ᱫᱚᱠᱚ ᱜᱚᱡ ᱠᱤᱫᱤᱧᱟ, ᱪᱮᱫᱟᱜ ᱟᱠᱚ ᱵᱟᱠᱷᱟᱱ ᱪᱟᱱᱥ ᱵᱟᱠᱚ ᱧᱟᱢᱟ᱾ ᱦᱳᱭ᱾ ᱤᱧᱤᱧ ᱛᱟᱦᱮᱱ ᱠᱷᱟᱱ᱾ ᱦᱳᱭ, ᱦᱳᱭ᱾ ᱤᱧ ᱜᱮᱠᱚ ᱯᱟᱸᱡᱟᱭᱤᱧᱟ ᱛᱟᱦᱮᱸᱫ ᱢᱟᱲᱟᱝ ᱫᱚ᱾ ᱮᱱᱠᱷᱟᱱ ᱟᱠᱚ ᱯᱨᱳᱜᱨᱟᱢ ᱟᱨ ᱤᱧᱟᱹᱜ ᱧᱩᱛᱩᱢ ᱛᱮ 2 ᱢᱤᱱᱤᱴ ᱨᱮᱱᱟᱜ ᱢᱚᱱ ᱠᱚ ᱫᱚᱦᱚᱭᱟ, ᱟᱪᱪᱷᱟ᱾ ᱡᱮᱧ ᱜᱚᱡ ᱟᱠᱟᱱᱟ ᱢᱮᱱᱛᱮ᱾ ᱦᱮᱸ, ᱟᱫᱚ ᱟᱢ ᱦᱟᱱᱟ ᱯᱩᱨᱤ ᱨᱮ ᱱᱟᱭ ᱟᱨ ᱱᱟᱯᱟᱭ ᱛᱮ ᱛᱟᱦᱮᱱ᱾ ᱦᱮᱸ, ᱢᱮᱲᱦᱮᱫ ᱡᱟᱸᱜᱟ ᱵᱟᱲᱟᱭ ᱛᱟᱦᱮᱱᱟ, ᱛᱤ ᱡᱟᱸᱜᱟ ᱠᱚ ᱨᱮᱭᱟᱲ ᱠᱚᱜ ᱛᱟᱭᱢᱟ, ᱚᱱᱮ ᱚᱱᱠᱟ ᱠᱟᱛᱷᱟ᱾ ᱟᱫᱚ ᱪᱮᱫ ᱤᱧ ᱢᱮᱱᱟ? ᱚᱱᱮ ᱚᱱᱠᱟᱱ ᱠᱟᱛᱷᱟ ᱠᱟᱱᱟ, ᱦᱳᱭ᱾ ᱟᱫᱚ ᱩᱱᱤ ᱵᱟᱹᱵᱩ ᱦᱚᱸ ᱛᱚᱭ ᱥᱮᱨᱮᱧ ᱛᱟᱢᱟ? ᱦᱮᱸ, ᱵᱟᱹᱵᱩ ᱦᱚᱸᱭ ᱥᱮᱨᱮᱧ᱾ ᱟᱫᱚ ᱩᱱᱤ ᱫᱚ ᱛᱤᱥ ᱠᱷᱚᱱᱟᱜ ᱮᱢ ᱪᱮᱫ ᱠᱟᱣᱫᱮᱭᱟ? ᱥᱮᱨᱮᱧ ᱫᱚ ᱟᱥᱮᱱ ᱟᱠᱟᱫᱮᱭᱟᱹᱧ, ᱚᱱᱮ ᱡᱟᱛᱨᱟ ᱢᱟᱲᱟᱝ ᱞᱮ ᱠᱚᱨᱟᱣ ᱛᱟᱦᱮᱸᱫ, ᱩᱱ ᱠᱷᱚᱱᱟᱜ ᱤᱧ ᱟᱥᱮᱱ ᱟᱠᱟᱫᱮᱭᱟ᱾ ᱟᱪᱪᱷᱟ᱾ ᱛᱚᱞ ᱜᱤᱨᱟᱹ᱾ ᱚ, ᱛᱚᱞ ᱜᱤᱨᱟᱹ᱾ ᱛᱚᱞ ᱜᱤᱨᱟᱹ ᱫᱚ ᱚᱱᱟ ᱡᱟᱛᱨᱟ, ᱦᱮᱸ᱾ ᱡᱟᱛᱨᱟ ᱜᱮ᱾ ᱩᱱᱤᱭᱟᱜ ᱥᱤᱱ ᱢᱤᱫᱴᱟᱝ ᱛᱟᱦᱮᱸ ᱠᱟᱱᱟ, ᱥᱴᱮᱡ ᱨᱮᱞᱮ ᱜᱤᱛᱤᱡ ᱠᱟᱭᱟ, ᱨᱟᱜ ᱥᱤᱱ ᱛᱟᱦᱮᱱ ᱠᱟᱱ ᱛᱟᱭᱟ ᱩᱱ ᱥᱚᱢᱚᱭ ᱫᱚ᱾ ᱟᱪᱪᱷᱟ᱾ ᱢᱮᱱᱠᱷᱟᱱ ᱚ, ᱢᱟᱱᱮ ᱚᱵᱷᱤᱱᱚᱭᱮᱫ ᱛᱟᱦᱮᱸᱫ? ᱚᱵᱷᱤᱱᱚᱭ, ᱩᱱᱤ ᱜᱤᱫᱽᱨᱟᱹ ᱩᱱ ᱥᱚᱢᱚᱭ ᱫᱚ ᱪᱮᱫ ᱦᱚᱸ ᱵᱟᱭ ᱵᱟᱲᱟᱭ ᱛᱟᱦᱮᱸᱫ, ᱜᱤᱛᱤᱡ ᱜᱤᱰᱤ ᱠᱟᱭ ᱢᱮ, ᱨᱟᱜ ᱦᱚᱸ ᱵᱟᱭ ᱨᱟᱜᱟ, ᱪᱮᱫ ᱦᱚᱸ ᱵᱟᱝ ᱮ᱾ ᱟᱫᱚ ᱯᱩᱛᱲᱟᱹ ᱫᱤᱭᱮ ᱟᱫᱚ ᱱᱩᱠᱩ ᱡᱟᱦᱟᱸᱭ ᱠᱚ, ᱢᱟᱱᱮ, ᱟᱢ ᱥᱟᱞᱟᱜ ᱡᱟᱦᱟᱸᱭ ᱠᱚᱠᱚ ᱛᱟᱦᱮᱸ ᱠᱟᱱᱟ, ᱦᱮᱸ᱾ ᱛᱚ ᱱᱤᱛᱚᱜ ᱫᱚ ᱩᱱᱠᱩ ᱢᱮᱱᱟᱜ ᱠᱚᱣᱟ ᱥᱮ ᱵᱟᱝ? ᱠᱤᱪᱷᱩ ᱜᱟᱱ ᱫᱚᱠᱚ ᱵᱟᱹᱱᱩᱜ ᱟᱠᱟᱫ ᱠᱚᱣᱟ, ᱠᱤᱪᱷᱩ ᱜᱟᱱ ᱫᱚ ᱢᱮᱱᱟᱜ ᱟᱠᱟᱫ ᱠᱚᱣᱟ᱾ ᱵᱟᱹᱱᱩᱜ ᱢᱟᱱᱮ? ᱦᱮᱸ, ᱫᱷᱟᱹᱨᱛᱤ ᱛᱟᱞᱟ ᱨᱮᱫᱚ ᱵᱟᱹᱱᱩᱜ ᱟᱠᱟᱫ ᱠᱚᱣᱟ᱾ ᱦᱮᱸ᱾ ᱟᱪᱪᱷᱟ᱾ ᱟᱨ ᱠᱤᱪᱷᱩ ᱜᱟᱱ ᱫᱚ ᱢᱮᱱᱟᱜ ᱠᱚᱣᱟ᱾ ᱢᱮᱱᱟᱜ ᱠᱚᱣᱟ᱾ ᱟᱫᱚ ᱮᱢᱱᱤ ᱨᱚᱲ ᱨᱚᱯᱚᱲ ᱫᱚ ᱦᱩᱭᱩᱜ ᱜᱮᱭᱟ ᱥᱮ? ᱦᱮᱸ᱾ ᱤᱧ ᱫᱚ ᱟᱹᱲᱤᱥ ᱟᱹᱯᱟᱹᱲᱤᱥ ᱤᱧ ᱫᱚ ᱚᱠᱚᱭ ᱴᱷᱮᱱ ᱦᱚᱸ ᱵᱟᱹᱧ ᱫᱚᱦᱚᱭᱟ᱾ ᱨᱤᱞᱟᱹᱢᱟᱞᱟ ᱢᱚᱱᱮ ᱛᱤᱧ ᱨᱤᱞᱟᱹᱢᱟᱞᱟ ᱜᱤᱧ ᱛᱟᱦᱮᱱᱟ ᱥᱚᱵ ᱥᱚᱢᱚᱭ᱾ ᱚ, ᱟᱹᱰᱤ ᱱᱟᱯᱟᱭ᱾ ᱦᱮᱸ, ᱦᱮᱸ᱾ ᱚᱱᱠᱟ ᱜᱮ ᱫᱚᱨᱠᱟᱨ᱾ ᱟᱪᱪᱷᱟ, ᱱᱚᱜᱼᱚᱭ ᱫᱚᱲᱦᱟ ᱛᱮᱫᱚ ᱟᱨ, ᱢᱟᱱᱮ, ᱟᱢ ᱢᱟ ᱟᱹᱰᱤ ᱡᱟᱱᱟᱢ ᱨᱮᱜᱮᱢ ᱛᱟᱦᱮᱸ ᱠᱟᱱᱟ ᱟᱨᱠᱤ᱾ ᱟᱨ ᱫᱚᱲᱦᱟ ᱛᱮᱫᱚ, ᱢᱟᱱᱮ, ᱪᱮᱫ ᱞᱮᱠᱟ ᱨᱮ ᱟᱨᱚᱢ ᱦᱮᱡ ᱮᱱᱟ ᱟᱵᱚ ᱥᱟᱶᱛᱟ ᱛᱟᱞᱟ ᱨᱮ ᱟᱨᱠᱤ? ᱚᱱᱮ, ᱥᱟᱶᱛᱟ ᱛᱟᱞᱟ ᱨᱮᱫᱚ ᱵᱟᱹᱧ ᱦᱮᱡ ᱠᱚᱜᱼᱟ ᱦᱩᱱᱟᱹᱝ᱾ ᱢᱤᱫᱴᱟᱝ ᱢᱚᱥᱟᱢᱩᱱᱤ ᱨᱤᱱᱤᱡ ᱯᱚᱛᱨᱚᱠᱟᱨ ᱵᱷᱟᱭᱨᱚᱢ ᱢᱚᱦᱟᱨᱟᱡᱽ ᱮ ᱛᱟᱦᱮᱸ ᱠᱟᱱᱟ᱾ ᱩᱱᱤ ᱦᱟᱱᱛᱮ ᱱᱟᱛᱮ ᱜᱚᱴᱟᱭ ᱫᱟᱬᱟᱱᱟ ᱛᱚ᱾ ᱟᱪᱪᱷᱟ, ᱟᱫᱚ ᱩᱱᱤ ᱫᱚ ᱚᱠᱟᱨᱮ, ᱛᱟᱦᱮᱸ ᱫᱚ ᱚᱠᱟᱨᱮ? ᱟᱞᱮ ᱢᱚᱥᱟᱵᱚᱱᱤ ᱨᱮᱜᱮ ᱛᱟᱦᱮᱸ᱾ ᱦᱮᱸ, ᱢᱚᱥᱟᱵᱚᱱᱤ ᱨᱤᱱᱤᱡ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱥᱮ ᱠᱩᱞᱤᱭᱟᱠᱚ, "ᱟᱢ ᱫᱚ ᱚᱠᱟ ᱨᱤᱱᱤᱡ ᱠᱟᱱᱟᱢ?" ᱡᱮ, "ᱵᱟᱝᱜᱮ, ᱦᱮᱸ, ᱢᱚᱥᱟᱵᱚᱱᱤ ᱨᱤᱱᱤᱡ᱾" ᱚ, ᱟᱪᱪᱷᱟ, ᱢᱚᱥᱟᱵᱚᱱᱤ᱾ ᱟᱪᱪᱷᱟ᱾ ᱮᱱᱠᱷᱟᱱ ᱢᱚᱥᱟᱵᱚᱱᱤ ᱨᱮᱱᱟᱜ ᱢᱤᱫᱴᱤᱡ ᱟᱞᱮ ᱜᱟᱹᱭᱱᱟᱹᱦᱟᱨ ᱢᱤᱫᱴᱮᱱ ᱢᱮᱱᱟᱭᱟ, ᱩᱱᱤ ᱫᱚ ᱢᱮᱱᱟᱭᱟ ᱪᱮ ᱵᱟᱝ, ᱚᱱᱠᱟ ᱦᱚᱸᱠᱚ ᱠᱩᱞᱤᱭᱮᱭᱟ ᱜᱚᱴᱟ᱾ ᱚ, ᱟᱪᱪᱷᱟ᱾ ᱵᱚᱢᱵᱮ, ᱟᱥᱟᱢ, ᱥᱮ ᱡᱟᱦᱟᱸ ᱠᱚᱥᱮᱫ ᱜᱮ ᱪᱟᱞᱟᱜᱼᱟᱭ᱾ ᱟᱡᱟᱜ, ᱦᱚᱲ, ᱯᱚᱛᱨᱚᱠᱟᱨ ᱫᱚ ᱦᱟᱱᱛᱮ ᱫᱟᱬᱟᱱ ᱦᱚᱲ ᱠᱟᱱᱟ ᱠᱚ ᱛᱚ᱾ ᱫᱟᱬᱟᱱ ᱦᱚᱲ᱾ ᱦᱮᱸ, ᱡᱟᱦᱟᱸ ᱡᱟᱦᱟᱸ ᱠᱚᱨᱮ ᱚᱱᱟ ᱠᱚᱨᱮ ᱠᱚ ᱠᱩᱞᱤᱭᱮᱭᱟ ᱠᱚ᱾ ᱟᱫᱚ ᱩᱱᱤ ᱜᱮ ᱟᱫᱚᱭ ᱢᱮᱛᱟ ᱠᱚᱣᱟ ᱡᱮ, "ᱦᱮᱸ, ᱢᱮᱱᱟᱭ ᱜᱮᱭᱟ ᱯᱟᱞᱮ", ᱮᱱᱠᱷᱟᱱ ᱩᱱᱤ ᱜᱮ ᱪᱷᱩᱴᱟᱹᱣ ᱮᱱᱟᱭ᱾ ᱟᱪᱪᱷᱟ᱾ ᱵᱷᱟᱭᱨᱚ ᱢᱚᱦᱟᱨᱟᱡᱽ ᱜᱮ ᱯᱟᱸᱡᱟ ᱫᱚ᱾ ᱮᱱᱠᱷᱟᱱ ᱠᱷᱚᱵᱚᱨᱮ ᱧᱟᱢ ᱠᱮᱜᱼᱟ, ᱤᱧ ᱫᱚ ᱠᱟᱹᱢᱤ ᱫᱤᱥᱚᱢᱤᱧ ᱪᱟᱞᱟᱣ ᱠᱟᱱᱟ ᱢᱮᱱᱛᱮ᱾ ᱟᱪᱪᱷᱟ, ᱟᱪᱪᱷᱟ᱾ ᱠᱟᱹᱢᱤ ᱫᱤᱥᱚᱢᱤᱧ ᱪᱟᱞᱟᱣ ᱠᱟᱱ ᱠᱷᱟᱱ ᱫᱚ ᱯᱷᱳᱱ ᱱᱚᱢᱵᱚᱨ ᱠᱚ ᱚᱠᱟ ᱠᱚᱨᱮ ᱧᱟᱢ ᱠᱮᱜᱼᱟ ᱠᱤ ᱡᱟᱹᱱᱤᱡ, ᱱᱚᱣᱟ ᱵᱟᱹᱧ ᱞᱟᱹᱭ ᱠᱮᱭᱟ᱾ ᱢᱟᱱᱮ ᱯᱷᱳᱱ ᱫᱚ ᱛᱟᱦᱮᱸ ᱠᱟᱱ ᱛᱟᱢᱟ? ᱦᱳᱭ, ᱦᱳᱭ᱾ ᱚᱱᱟ ᱫᱚ ᱠᱤᱯᱮᱰ ᱯᱷᱳᱱ, ᱥᱢᱟᱨᱴ ᱯᱷᱳᱱ ᱠᱚᱫᱚ ᱵᱟᱭ ᱛᱟᱦᱮᱸ ᱠᱟᱱᱟ᱾ ᱟᱪᱪᱷᱟ᱾ ᱡᱟᱦᱟᱸ ᱞᱮᱠᱟ ᱠᱟᱛᱮ ᱦᱟᱛᱟᱣ ᱦᱩᱭ ᱞᱮᱱ ᱡᱳᱜᱟᱡᱳᱜᱽ ᱫᱚ ᱜᱟᱱᱚᱜ ᱠᱟᱱᱟ᱾ ᱦᱮᱸ, ᱡᱳᱜᱟᱡᱳᱜᱽ ᱫᱚ ᱜᱟᱱᱚᱜ ᱠᱟᱱ ᱛᱟᱦᱮᱸᱫ᱾ ᱮᱱᱠᱷᱟᱱ ᱟᱫᱚ ᱡᱳᱜᱟᱡᱳᱜᱽ ᱠᱮᱜᱼᱟ ᱡᱮ ᱵᱟᱝ, ᱫᱮᱞᱟ ᱛᱚᱵᱮ ᱦᱤᱡᱩᱜ ᱢᱮ᱾ ᱱᱚᱝᱠᱟ ᱱᱚᱝᱠᱟ ᱵᱮᱯᱟᱨ᱾ ᱟᱪᱪᱷᱟ᱾ ᱴᱷᱤᱠ ᱜᱮᱭᱟ ᱛᱚᱵᱮ, ᱮᱱᱠᱷᱟᱱ ᱦᱟᱸᱰᱮ ᱵᱟᱠᱚ ᱟᱲᱟᱜ ᱤᱧᱟ᱾ ᱟᱪᱪᱷᱟ᱾ ᱠᱟᱹᱢᱤ ᱫᱤᱥᱚᱢ ᱨᱮ᱾ ᱠᱟᱹᱢᱤ ᱫᱤᱥᱚᱢ ᱨᱮ᱾ ᱠᱟᱹᱢᱤ ᱫᱤᱥᱚᱢ ᱨᱮ ᱵᱟᱠᱚ ᱟᱲᱟᱜ ᱤᱧᱟ, ᱡᱮ ᱟᱞᱚᱢ ᱪᱟᱞᱟᱜᱼᱟ, ᱟᱞᱮ ᱫᱚ ᱵᱟᱞᱮ ᱟᱲᱟᱜ ᱫᱟᱲᱮᱭᱟᱢᱟ᱾ ᱮᱱᱠᱷᱟᱱ ᱱᱩᱭ ᱜᱮ ᱫᱤᱞᱞᱤ ᱨᱤᱱᱤᱡ ᱥᱚᱱᱛᱳᱥ ᱡᱤ, ᱟᱪᱪᱷᱟ᱾ ᱥᱚᱱᱛᱳᱥ ᱠᱩᱢᱟᱨ ᱥᱟᱨᱟᱥ᱾ ᱟᱪᱪᱷᱟ᱾ ᱩᱱᱤ ᱫᱚ ᱚᱸᱰᱮ ᱢᱟᱱᱮ ᱯᱤᱥ ᱢᱮᱠᱟᱨ, ᱩᱱᱤ ᱦᱚᱸ ᱯᱚᱛᱨᱚᱠᱟᱨ ᱠᱟᱱᱟᱭ, ᱯᱷᱟᱣᱩᱱᱰᱮᱥᱚᱱᱟᱨ ᱠᱟᱱᱟᱭ ᱩᱱᱤ ᱫᱚ᱾ ᱟᱪᱪᱷᱟ᱾ ᱟᱨ ᱩᱱᱤᱭᱟᱜ ᱢᱮᱜᱟᱡᱤᱱ ᱫᱚᱢᱮ ᱪᱟᱞᱟᱜᱼᱟ, ᱩᱱᱤ ᱫᱚ ᱠᱨᱟᱭᱤᱢ ᱵᱨᱟᱧᱪ ᱨᱤᱱᱤᱡ ᱤᱭᱟᱹ ᱠᱟᱱᱟᱭ, ᱯᱚᱛᱨᱚᱠᱟᱨ ᱠᱟᱱᱟᱭ᱾ ᱟᱪᱪᱷᱟ᱾ ᱟᱨ ᱛᱟᱨᱯᱚᱨᱮ ᱵᱷᱟᱭᱨᱚᱵ ᱢᱚᱦᱟᱨᱟᱡᱽ ᱛᱟᱹᱠᱤᱱ, ᱱᱩᱠᱤᱱ ᱠᱤᱱ ᱤᱭᱟᱹ ᱠᱮᱫ ᱛᱮ ᱟᱫᱚ ᱠᱤᱱ ᱦᱚᱦᱚ ᱟᱹᱫᱤᱧ ᱛᱮ ᱫᱤᱞᱞᱤ ᱠᱤᱱ ᱦᱚᱦᱚ ᱟᱹᱫᱤᱧᱟ᱾ ᱟᱨ ᱥᱟᱶᱛᱮ ᱛᱟᱦᱮᱸᱭᱮᱱᱟᱭ ᱠᱟᱹᱱᱩᱨᱟᱢ ᱴᱩᱰᱩ, ᱩᱱᱤ ᱦᱚᱸ᱾ ᱞᱟᱹᱭ, "ᱪᱚᱞᱚ ᱛᱚᱵᱮ ᱵᱚᱱ ᱤᱫᱤᱭᱮᱭᱟ ᱥᱤᱢᱟᱹᱞ ᱜᱚᱢᱠᱮ ᱫᱚ, ᱫᱤᱞᱞᱤ ᱨᱮ ᱵᱚᱱ ᱨᱮᱠᱚᱨᱰᱤᱝ ᱦᱚᱪᱚᱭᱮᱭᱟ᱾" ᱦᱮᱸ, ᱚᱱᱠᱟᱛᱮ ᱤᱧ ᱫᱚ ᱫᱤᱞᱞᱤ ᱪᱟᱞᱟᱣ ᱠᱟᱛᱮ ᱨᱮᱠᱚᱨᱰᱤᱝ ᱠᱮᱫ ᱛᱮ ᱚᱱᱮ ᱢᱤᱫᱴᱟᱝ ᱥᱩᱨ ᱥᱟᱱᱛᱷᱟᱞᱤ ᱞᱮ ᱵᱮᱱᱟᱣ ᱠᱮᱫᱼᱟ ᱪᱮᱱᱮᱞ, ᱟᱪᱪᱷᱟ᱾ ᱤᱭᱩᱴᱩᱵᱽ ᱪᱮᱱᱮᱞ᱾ ᱟᱪᱪᱷᱟ᱾ ᱦᱳᱭ᱾ ᱟᱫᱚ ᱦᱚᱸᱜᱼᱚᱭ ᱡᱮ ᱟᱢ ᱱᱩᱱᱟᱹᱜ ᱫᱤᱱ ᱛᱟᱞᱟᱨᱮ ᱱᱚᱜᱼᱚᱭ ᱜᱮᱯ ᱛᱟᱦᱮᱸ ᱠᱟᱱ ᱛᱟᱢᱟ, ᱢᱤᱫᱴᱟᱝ ᱥᱮᱨᱮᱧ ᱨᱩᱥᱤᱠᱤᱭᱟᱹ ᱫᱚ ᱢᱤᱫᱴᱟᱝ ᱪᱚᱨᱪᱟ ᱨᱮᱦᱚᱸ ᱠᱚ ᱛᱟᱦᱮᱱ ᱜᱮᱭᱟ ᱠᱚ᱾ ᱛᱚ ᱟᱢ ᱫᱚ ᱛᱟᱦᱞᱮ ᱩᱱ ᱚᱠᱛᱚ ᱫᱚ ᱟᱢ ᱫᱚ ᱚᱱᱟ ᱥᱮᱨᱮᱧ ᱫᱚᱢ ᱛᱟᱦᱞᱮᱢ ᱨᱮᱣᱟᱡᱽ ᱵᱟᱲᱟᱭᱮᱫ ᱛᱟᱦᱮᱸᱫ ᱥᱮ ᱵᱟᱝ? ᱵᱟᱝ ᱜᱮ, ᱩᱱ ᱥᱚᱢᱚᱭ ᱫᱚ ᱪᱮᱫ ᱛᱮᱢ ᱯᱩᱨᱟᱹ ᱨᱮᱣᱟᱡᱟ? ᱴᱳᱴᱟᱞᱤ ᱚᱯᱷ? ᱮᱠᱫᱚᱢ ᱴᱳᱴᱟᱞ ᱚᱯᱷ᱾ ᱢᱟᱱᱮ ᱡᱟᱢ ᱪᱟᱞᱟᱣ ᱠᱟᱱᱟ, ᱢᱟᱱᱮ ᱟᱢ ᱦᱚᱸ ᱟᱫᱚ, ᱢᱟᱱᱮ ᱦᱮᱸ, ᱛᱚ ᱠᱟᱹᱢᱤ ᱨᱮᱫᱚ ᱚᱸᱰᱮ ᱫᱚ ᱪᱮᱫ, ᱚᱠᱟᱨᱮ ᱠᱟᱹᱢᱤ ᱞᱟᱸᱜᱟ ᱠᱟᱛᱮᱢ ᱦᱤᱡᱩᱜᱼᱟ, ᱪᱮᱫ ᱚᱠᱟᱨᱮᱢ ᱨᱮᱣᱟᱡᱽ ᱫᱟᱲᱮᱭᱟᱜᱼᱟ? ᱪᱮᱫ ᱤᱱᱥᱴᱨᱩᱢᱮᱱᱴ ᱦᱚᱸ ᱵᱟᱹᱪᱩᱜ ᱟᱹᱱᱤᱡ, ᱱᱟ ᱦᱟᱨᱢᱳᱱᱤᱭᱟᱢ, ᱱᱟ ᱠᱮᱥᱤᱭᱳ, ᱟᱨ ᱱᱟ ᱪᱮᱫ, ᱱᱟ ᱵᱟᱱᱟᱢ ᱥᱮ ᱛᱤᱨᱭᱳ, ᱪᱮᱫ ᱦᱚᱸ ᱵᱟᱹᱪᱩᱜᱼᱟ᱾ ᱵᱟᱝ, ᱱᱩᱱᱟᱹᱜ ᱵᱷᱟᱜᱮᱢ ᱥᱮᱨᱮᱧᱟ, ᱟᱫᱚ ᱵᱟᱢ ᱢᱚᱱᱮᱭᱮᱫᱟ ᱡᱮ ᱵᱟᱹᱧ ᱥᱮᱨᱮᱧ ᱞᱮᱠᱷᱟᱱ ᱟᱨ ᱱᱚᱣᱟ ᱪᱟᱵᱟᱜ ᱛᱤᱧᱟ ᱱᱚᱣᱟ ᱨᱟᱦᱟ ᱠᱚ ᱥᱮ ᱟᱫᱚ ᱪᱮᱫ? ᱜᱚᱡ ᱟᱠᱟᱫᱤᱧᱟ ᱠᱚ, ᱮᱱᱠᱷᱟᱱ ᱫᱚ ᱟᱫᱚ ᱯᱨᱳᱜᱨᱟᱢ ᱜᱮ ᱵᱟᱹᱧ ᱧᱟᱢᱮᱜᱼᱟ, ᱮᱱᱠᱷᱟᱱ ᱤᱧ ᱫᱚ ᱚᱠᱟ ᱠᱷᱚᱱ ᱪᱮᱫ ᱤᱧ ᱪᱤᱠᱟᱹ ᱫᱟᱲᱮᱭᱟᱜᱼᱟ? ᱱᱚᱣᱟ ᱟᱹᱰᱤ ᱱᱟᱯᱟᱭ᱾ ᱛᱟᱦᱞᱮ ᱩᱱᱤ ᱢᱚᱦᱟᱨᱟᱡᱽ ᱡᱤᱭᱟᱜ ᱤᱭᱟᱹᱛᱮ ᱦᱮᱸ, ᱱᱚᱜᱼᱚᱭ ᱩᱱᱤᱭᱟᱜ ᱠᱩᱨᱩᱢᱩᱴᱩ, ᱩᱱᱤᱭᱟᱜ ᱫᱟᱹᱭ ᱫᱟᱹᱭᱠᱟᱹ ᱛᱮᱜᱮ ᱤᱧ ᱫᱚ ᱱᱚᱣᱟ ᱟᱨᱦᱚᱸ ᱫᱚᱦᱲᱟ ᱱᱚᱰᱮ ᱯᱞᱮᱴᱯᱷᱚᱨᱢ ᱤᱧ ᱧᱟᱢ ᱠᱮᱜᱼᱟ ᱥᱮ᱾ ᱦᱚᱸᱜᱼᱚᱭ ᱡᱮ ᱟᱢ ᱢᱟᱱᱮ ᱦᱚᱸᱜᱼᱚᱭ ᱫᱚᱦᱲᱟ ᱛᱮ ᱟᱵᱚ ᱮᱱᱛᱮ ᱥᱟᱶᱛᱟ ᱥᱚᱢᱟᱡᱽ ᱨᱮ ᱦᱚᱸᱜᱼᱚᱭ ᱟᱨᱚᱢ ᱦᱮᱡ ᱮᱱ ᱛᱟᱵᱚᱱᱟ, ᱥᱟᱢᱟᱝ ᱥᱚᱫᱚᱨ ᱮᱱᱟ᱾ ᱛᱚ ᱦᱚᱲ ᱠᱚ ᱟᱨᱚ ᱢᱟᱱᱮ ᱟᱯᱮ ᱚᱱᱟ ᱠᱚᱨᱮᱱ ᱫᱷᱟᱨᱮ ᱠᱟᱪᱷᱮ ᱠᱚᱨᱮᱱ ᱦᱚᱲ ᱠᱚ ᱢᱟᱱᱮ ᱩᱱᱠᱩᱣᱟᱜ ᱪᱮᱫ ᱞᱮᱠᱟ ᱠᱚ ᱵᱩᱡᱷᱟᱹᱣ ᱮᱫᱟ ᱟᱨᱠᱤ? ᱟᱢ ᱱᱚᱜᱼᱚᱭ ᱡᱮ ᱟᱨᱚᱢ ᱨᱩᱣᱟᱹᱲ ᱦᱮᱡ ᱠᱟᱱᱟ ᱱᱚᱣᱟ ᱥᱮᱨᱮᱧ ᱡᱚᱜᱚᱛ ᱨᱮ, ᱢᱟᱱᱮ ᱟᱨᱚ ᱟᱭᱢᱟ ᱦᱚᱲ ᱟᱫᱚ ᱚᱱᱟ ᱫᱚ ᱤᱧ ᱫᱚ ᱵᱟᱹᱧ ᱞᱟᱹᱭ ᱠᱮᱭᱟ, ᱠᱤᱱᱛᱩ ᱟᱞᱮ ᱟᱹᱛᱩ ᱠᱚᱨᱮ ᱪᱟᱦᱮ ᱟᱞᱮᱭᱟᱜ ᱯᱨᱚᱠᱷᱚᱸᱰ ᱪᱮ ᱚᱱᱩᱢᱚᱱᱰᱚᱞ ᱠᱚᱨᱮ ᱤᱧ ᱢᱟ ᱱᱟᱯᱟᱭ ᱜᱤᱧ ᱵᱩᱡᱷᱟᱹᱣ ᱠᱚᱣᱟ᱾ ᱟᱪᱪᱷᱟ᱾ ᱤᱧᱟᱹᱜ ᱤᱭᱟᱹ ᱛᱮᱫᱚ, ᱥᱩᱨ ᱛᱮᱫᱚ ᱡᱮ ᱵᱟᱝᱜᱮ ᱡᱚᱛᱚ ᱦᱚᱲ ᱜᱮ ᱱᱟᱯᱟᱭ ᱟᱨ ᱫᱚᱨᱥᱚᱠ ᱦᱚᱸ ᱠᱩᱥᱤ ᱜᱮ ᱯᱟᱞᱮᱱ ᱠᱷᱟᱱ ᱠᱩᱥᱤ ᱜᱤᱧ ᱵᱩᱡᱷᱟᱹᱣᱟ ᱤᱧ ᱫᱚ᱾ ᱚᱠᱚᱭ ᱦᱚᱸ ᱪᱮᱫ ᱦᱚᱸ ᱚᱱᱠᱟ ᱫᱚ ᱢᱮᱱ ᱦᱚᱸ ᱟᱫᱚ ᱵᱟᱠᱚ ᱢᱮᱛᱟᱫᱤᱧᱟ ᱡᱮ ᱫᱚᱦᱲᱟᱢ ᱥᱮᱨᱮᱧ ᱠᱮᱫᱟ ᱥᱮ ᱦᱮᱸ ᱥᱮᱨᱮᱧ ᱨᱩᱣᱟᱹᱲᱮᱫ ᱜᱤᱭᱟᱹᱧ᱾ ᱚᱠᱚᱭ ᱠᱚ ᱛᱟᱢ ᱦᱮᱱᱛᱮ ᱱᱩᱠᱩ ᱠᱟᱱ ᱱᱩᱠᱩ ᱠᱚ ᱟᱨᱤᱧ ᱞᱟᱹᱭ ᱟᱠᱚᱣᱟ ᱡᱮ ᱱᱩᱠᱩ ᱱᱩᱠᱩ ᱫᱤᱭᱮ ᱜᱮ ᱤᱧ ᱫᱚ ᱫᱚᱦᱲᱟ ᱥᱮᱨᱮᱧ ᱨᱮᱱᱟᱜ ᱫᱟᱣ ᱫᱚᱧ ᱧᱟᱢ ᱟᱠᱟᱫᱟ᱾ ᱵᱮᱥ, ᱟᱫᱚ ᱱᱚᱜᱼᱚᱭ ᱟᱢ ᱦᱮᱡ ᱠᱟᱱᱟ, ᱱᱚᱜᱼᱚᱭ ᱥᱮᱨᱮᱧ ᱡᱚᱜᱚᱛ ᱨᱮ ᱟᱨᱚᱢ ᱨᱩᱣᱟᱹᱲ ᱦᱮᱡ ᱠᱟᱱ ᱛᱟᱵᱚᱱᱟ᱾ ᱛᱚ ᱚᱸᱰᱮ ᱱᱤᱛᱚᱜ ᱱᱚᱝᱠᱟ ᱟᱨᱚ ᱜᱟᱶᱛᱟ ᱠᱚ ᱟᱨᱚ ᱠᱚ ᱢᱮᱱᱟᱜ ᱠᱚᱣᱟ ᱥᱮ ᱟᱢ ᱮᱠᱞᱟ ᱜᱮᱭᱟᱢ? ᱦᱮᱸ, ᱱᱤᱛᱚᱝ ᱫᱚ ᱵᱚᱨᱛᱚᱢᱟᱱᱮ ᱮᱠᱞᱟ ᱜᱤᱭᱟᱹᱧ᱾ ᱟᱪᱪᱷᱟ, ᱢᱟᱱᱮ ᱮᱠᱞᱟ ᱜᱮᱭᱟᱢ ᱟᱨ ᱵᱟᱹᱵᱩ ᱢᱮᱱᱟᱭᱟ? ᱵᱟᱹᱵᱩ ᱢᱮᱱᱟᱭᱟ᱾ ᱟᱨ ᱱᱤᱛᱚᱝ ᱫᱚ ᱩᱱᱤ ᱫᱟᱣ ᱫᱚ ᱱᱟᱦᱟᱜ ᱵᱟᱹᱧ ᱮᱢ ᱟᱠᱟᱫᱮᱭᱟ, ᱯᱚᱨᱮ ᱛᱮ ᱱᱟᱦᱟᱜ᱾ ᱟᱪᱪᱷᱟ, ᱦᱮᱸ᱾ ᱛᱚ ᱯᱚᱨᱮᱱᱟᱜ ᱠᱟᱱᱟ᱾ ᱦᱮᱸ, ᱦᱮᱸ, ᱦᱮᱸ᱾ ᱛᱚ ᱛᱷᱩᱛᱤ ᱜᱟᱞᱢᱟᱨᱟᱣ ᱫᱚ ᱦᱩᱭᱩᱜ ᱠᱟᱱ ᱜᱮᱭᱟ᱾ ᱟᱨ ᱢᱤᱫᱴᱟᱝ ᱥᱮᱨᱮᱧ ᱠᱟᱹᱴᱤᱡ ᱟᱸᱡᱚᱢ ᱦᱩᱭᱩᱜᱼᱟ ᱟᱨᱠᱤ᱾ ᱤᱧ ᱦᱚᱸ ᱟᱸᱡᱚᱢ ᱥᱟᱱᱟᱧ ᱠᱟᱱᱟ, ᱟᱨ ᱤᱧ ᱦᱚᱸ ᱟᱹᱰᱤ, ᱢᱟᱱᱮ, ᱟᱢᱨᱮᱱ ᱟᱹᱰᱤ ᱢᱟᱨᱮ ᱵᱷᱚᱠᱛᱚ ᱠᱟᱹᱱᱟᱹᱧ ᱟᱨᱠᱤ᱾ ᱟᱪᱪᱷᱟ, ᱴᱷᱤᱠ ᱜᱮᱭᱟ, ᱚᱱᱟ ᱢᱟ ᱱᱟᱯᱟᱭ ᱠᱟᱛᱷᱟ ᱠᱟᱱ ᱜᱮᱭᱟ᱾ ᱦᱮᱸ᱾ ᱛᱟᱦᱚᱞᱮ ᱪᱮᱫ ᱤᱧ ᱥᱮᱨᱮᱧᱟ? ᱵᱩᱨᱩ ᱠᱚᱪᱟ ᱡᱷᱟᱨᱱᱟ? ᱦᱮᱸ, ᱵᱩᱨᱩ ᱠᱚᱪᱟ ᱥᱮᱨᱮᱧ᱾ ᱛᱟᱦᱚᱞᱮ ᱚᱱᱟ ᱫᱚ ᱰᱩᱭᱮᱴ ᱥᱚᱝ ᱠᱟᱱᱟ᱾ ᱜᱚᱲᱚᱣᱟᱹᱧ ᱢᱮ, ᱜᱚᱲᱚᱣᱟᱹᱧ ᱢᱮ ᱛᱚᱵᱮ᱾ ᱪᱚᱞᱚ, ᱛᱤᱱᱟᱹᱜ ᱤᱧ ᱫᱟᱲᱮᱭᱟᱜᱼᱟ ᱩᱱᱟᱹᱜ ᱤᱧ ᱜᱚᱲᱚᱣᱟᱢᱟ᱾ ᱛᱤᱸᱜᱩᱱᱟᱢ ᱥᱮ ᱪᱮᱫ? ᱛᱤᱸᱜᱩᱱᱟᱢ? ᱵᱟᱡᱟᱨ ᱨᱮᱱᱟᱜ ᱨᱤᱞᱟᱹᱢᱟᱞᱟ, ᱫᱮᱞᱟ ᱞᱟᱝ ᱥᱮᱱᱚᱜᱼᱟ ᱠᱤᱭᱟᱹ ᱡᱷᱟᱨᱱᱟ, ᱫᱮᱞᱟ ᱞᱟᱝ ᱥᱮᱱᱚᱜᱼᱟ ᱠᱤᱭᱟᱹ ᱡᱷᱟᱨᱱᱟ᱾ ᱵᱩᱨᱩ ᱠᱚᱪᱟ ᱡᱷᱟᱨᱱᱟ ᱨᱤᱞᱟᱹᱢᱟᱞᱟ, ᱵᱩᱨᱩ ᱠᱚᱪᱟ ᱡᱷᱟᱨᱱᱟ ᱨᱤᱞᱟᱹᱢᱟᱞᱟ, ᱫᱮᱞᱟ ᱞᱟᱝ ᱪᱟᱞᱟᱜᱼᱟ ᱠᱤᱭᱟᱹ ᱡᱷᱟᱨᱱᱟ, ᱫᱮᱞᱟ ᱞᱟᱝ ᱪᱟᱞᱟᱜᱼᱟ ᱠᱤᱭᱟᱹ ᱡᱷᱟᱨᱱᱟ᱾ ᱦᱳ, ᱦᱳ᱾ ᱦᱮᱨᱢᱮᱨ ᱫᱤᱯᱤᱞ ᱡᱤᱞᱤᱧᱟ, ᱞᱩᱣᱟᱹᱧ ᱢᱮ, ᱜᱷᱩᱨᱟᱹᱧ ᱢᱮ᱾ ᱦᱮᱨᱢᱮᱨ ᱫᱤᱯᱤᱞ ᱡᱤᱞᱤᱧᱟ, ᱞᱩᱣᱟᱹᱧ ᱢᱮ, ᱜᱷᱩᱨᱟᱹᱧ ᱢᱮ, ᱫᱷᱤᱨᱤ ᱯᱟᱴᱟᱬ ᱢᱮᱱᱟᱜ ᱟᱱᱟ, ᱡᱟᱹᱱᱩᱢ ᱵᱩᱫᱟᱹ ᱟᱴᱮᱫ ᱟᱠᱟᱱ, ᱡᱩᱜᱩ ᱵᱩᱜᱩ ᱦᱚᱲᱢᱚ ᱡᱚᱜᱟᱣ ᱛᱟᱢ ᱢᱮ, ᱡᱩᱜᱩ ᱵᱩᱜᱩ ᱦᱚᱲᱢᱚ ᱡᱚᱜᱟᱣ ᱛᱟᱢ ᱢᱮ᱾ ᱪᱷᱮᱢᱮᱠ ᱪᱷᱮᱢᱮᱠ ᱡᱟᱸᱜᱟ ᱟᱞᱚᱢ ᱛᱟᱲᱟᱢ, ᱪᱷᱮᱢᱮᱠ ᱪᱷᱮᱢᱮᱠ ᱡᱟᱸᱜᱟ ᱟᱞᱚᱢ ᱛᱟᱲᱟᱢ᱾ ᱵᱩᱨᱩ ᱠᱚᱪᱟ ᱡᱷᱟᱨᱱᱟ ᱨᱤᱞᱟᱹᱢᱟᱞᱟ, ᱵᱩᱨᱩ ᱠᱚᱪᱟ ᱡᱷᱟᱨᱱᱟ ᱨᱤᱞᱟᱹᱢᱟᱞᱟ, ᱫᱮᱞᱟ ᱞᱟᱝ ᱥᱮᱱᱚᱜᱼᱟ ᱠᱤᱭᱟᱹ ᱡᱷᱟᱨᱱᱟ, ᱫᱮᱞᱟ ᱞᱟᱝ ᱥᱮᱱᱚᱜᱼᱟ ᱠᱤᱭᱟᱹ ᱡᱷᱟᱨᱱᱟ, ᱫᱮᱞᱟ ᱞᱟᱝ ᱥᱮᱱᱚᱜᱼᱟ ᱠᱤᱭᱟᱹ ᱡᱷᱟᱨᱱᱟ᱾ ᱛᱚ, ᱟᱹᱰᱤ ᱱᱟᱯᱟᱭ᱾ ᱱᱟᱯᱟᱭ᱾ ᱟᱨ ᱤᱧ ᱫᱚ ᱱᱚᱣᱟ ᱥᱮᱨᱮᱧ ᱤᱧ ᱟᱸᱡᱚᱢ ᱠᱟᱫ ᱛᱟᱢᱟ ᱟᱹᱰᱤ ᱞᱟᱦᱟᱨᱮ, ᱡᱚᱠᱷᱚᱱ ᱦᱮᱞᱠᱟᱣ ᱪᱷᱤᱞᱠᱟᱹᱣ ᱮᱱᱛᱮ ᱩᱰᱩᱠᱚᱜᱼᱟ, ᱩᱱ ᱥᱚᱢᱚᱭ ᱨᱮ ᱱᱚᱣᱟ ᱥᱮᱨᱮᱧ ᱠᱚ ᱥᱮᱨᱮᱧ ᱵᱟᱲᱟ ᱦᱩᱭᱩᱜ ᱱᱚᱣᱟ ᱫᱚ ᱠᱮᱥᱮᱴ ᱨᱤᱢᱤᱞ ᱨᱮᱱᱟᱜ ᱠᱟᱱᱟ᱾ ᱟᱪᱪᱷᱟ, ᱠᱮᱥᱮᱴ᱾ ᱚᱱᱟ ᱤᱫᱤ ᱠᱟᱛᱮ ᱢᱮᱛᱟᱢ ᱠᱟᱱᱟ᱾ मोबाइल किधर है? ᱦᱮᱸ? आपका मोबाइल किधर है? फिर से एक बार शुरू होइए, इसको थोड़ा छोटा छोटा बना देते हैं क्लिप। आपका प्रोफाइल से उनको मौका दे दिया जाएगा आगे। ठीक है। चलिए। और एक बार। एक बार कर लीजिए, छोटा छोटा रील कर देना दो तीन। आपका फेसबुक पे उनको डाल देंगे। चलिए।